ᱨᱮ ᱪᱟᱨᱪ ᱨᱮᱭᱟᱜ ᱱᱟᱜᱟᱢ ᱨᱮ ᱥᱟᱱᱟᱢ ᱠᱷᱚᱱ ᱩᱢᱮᱨᱟᱱ ᱩᱢᱮᱨ ᱨᱮ ᱱᱚᱣᱟ ᱟᱺᱜᱤᱵᱷᱟᱨ ᱮ ᱟᱛᱟᱝ ᱞᱮᱫ ᱛᱟᱦᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱯᱳᱯ ᱯᱷᱨᱟᱱᱥᱤᱥ ᱟᱜ ᱜᱩᱨᱩᱜ ᱨᱮ ᱜᱟᱹᱦᱤᱨ ᱫᱩᱠ ᱮ ᱥᱚᱫᱚᱨ ᱟᱠᱟᱫᱟ᱾ ᱩᱱᱤ ᱫᱚ ᱫᱩᱱᱤᱭᱟᱹ ᱨᱮᱱ ᱠᱮᱛᱷᱚᱞᱤᱠ ᱜᱟᱛᱟᱠ ᱨᱮᱱ ᱠᱚᱴᱷᱮᱱ ᱫᱩᱠ ᱥᱟᱸᱫᱮᱥ ᱮ ᱥᱚᱫᱚᱨ ᱟᱠᱟᱫᱟ᱾ ᱦᱟᱞᱮᱱᱟᱜ ᱣᱟᱠᱯᱷ ᱵᱤᱨᱩᱫᱷᱤ ᱞᱟᱲᱟᱣᱱᱟ ᱠᱷᱟᱹᱛᱤᱨ ᱢᱩᱨᱥᱤᱫᱟᱵᱟᱫᱽ ᱥᱟᱶᱛᱮ ᱯᱚᱱᱚᱛ ᱨᱮᱭᱟᱜ ᱢᱤᱫ ᱵᱟᱨ ᱮᱞᱟᱠᱟ ᱨᱮ ᱦᱤᱸᱥᱟᱹᱞᱤᱭᱟᱹ ᱜᱷᱚᱴᱱᱟ ᱠᱚ ᱠᱷᱟᱹᱛᱤᱨ ᱯᱚᱱᱚᱛ ᱨᱮ 355 ᱫᱷᱟᱨᱟ ᱡᱟᱹᱨᱤ ᱠᱟᱛᱮ ᱟᱫᱷᱟ ᱦᱟᱹᱛᱤᱭᱟᱹᱨ ᱠᱮ ᱯᱷᱟᱹᱫ ᱠᱚ ᱛᱚᱭᱱᱟᱛ ᱠᱚ ᱟᱹᱨᱡᱤ ᱨᱮ ᱥᱩᱯᱨᱤᱢ ᱠᱳᱨᱴ ᱫᱚ ᱡᱟᱦᱟᱱᱟᱜ ᱪᱮᱠᱟᱭ ᱨᱮᱭᱟᱜ ᱮ ᱵᱮ ᱟᱸᱜᱚᱪ ᱟᱠᱟᱫᱟ᱾ ᱛᱮᱦᱮᱧ ᱥᱩᱯᱨᱤᱢ ᱠᱳᱨᱴ ᱨᱮᱱ ᱵᱤᱪᱟᱹᱨᱤᱭᱟᱹ ᱡᱟᱥᱴᱤᱥ ᱵᱤ ᱟᱨ ᱜᱟᱵᱷᱟᱭ ᱟᱨ ᱚᱜᱟᱥᱴᱤᱱ ᱡᱚᱨᱡᱽ ᱢᱟᱥᱤᱦᱟᱨ ᱛᱟᱹᱠᱤᱱᱟᱜ ᱵᱮᱧᱪ ᱨᱮ ᱢᱟᱢᱞᱟ ᱞᱚᱜᱚᱱ ᱥᱩᱱᱟᱹᱱᱤ ᱞᱟᱹᱜᱤᱫ ᱛᱮ ᱫᱟᱹᱠᱷᱤᱞ ᱞᱮᱱ ᱛᱟᱦᱮᱱᱟ᱾ ᱢᱟᱢᱞᱟ ᱛᱮᱱ ᱠᱚᱣᱟᱜ ᱥᱩᱱᱟᱹᱱᱤ ᱨᱮ ᱵᱤᱪᱟᱹᱨᱤᱭᱟᱹ ᱜᱟᱵᱷᱟᱭ ᱫᱚᱭ ᱢᱮᱱ ᱠᱮᱫᱟ, ᱱᱮ ᱢᱩᱫᱽ ᱨᱮᱜᱮ ᱵᱤᱪᱟᱹᱨ ᱵᱮᱵᱚᱥᱛᱷᱟ ᱵᱤᱨᱩᱫᱽ ᱨᱮ ᱥᱟᱝᱥᱚᱫᱤᱭᱟᱹ ᱟᱨ ᱟᱹᱢᱞᱟᱹᱦᱟᱹ ᱯᱟᱦᱴᱟ ᱞᱟᱹᱞᱤᱥ ᱠᱚ ᱨᱟᱠᱟᱵ ᱟᱠᱟᱫᱟ᱾ ᱵᱤᱡᱮᱯᱤ ᱯᱚᱱᱚᱛ ᱥᱚᱵᱷᱟ ᱢᱩᱠᱷᱤᱭᱟᱹ ᱢᱟᱱᱚᱛᱟᱱ ᱥᱩᱠᱟᱱᱛᱚ ᱢᱚᱡᱩᱢᱫᱟᱨ ᱫᱚ ᱛᱮᱦᱮᱧ ᱥᱩᱫᱷᱨᱟᱹᱣ ᱟᱠᱟᱱ ᱣᱟᱠᱯᱷ ᱟᱹᱱ ᱵᱤᱨᱩᱫᱷᱤ ᱞᱟᱲᱟᱣᱱᱟ ᱠᱷᱟᱹᱛᱤᱨ ᱢᱩᱨᱥᱤᱫᱟᱵᱟᱫᱽ ᱨᱮᱭᱟᱜ ᱥᱟᱢᱥᱮᱨᱜᱚᱸᱡᱽ ᱨᱮᱭᱟᱜ ᱦᱤᱸᱥᱟᱹᱞᱤᱭᱟᱹ ᱜᱷᱚᱴᱱᱟ ᱠᱚ ᱦᱩᱭ ᱞᱮᱱ ᱛᱟᱦᱮᱱ ᱟᱛᱳ ᱠᱚᱭ ᱧᱮᱞ ᱟᱹᱪᱩᱨ ᱟᱠᱟᱫᱟ᱾ ᱛᱮᱦᱮᱧ ᱛᱤᱠᱤᱱ ᱨᱚᱛᱚᱱᱯᱩᱨ ᱢᱳᱲ ᱡᱚᱯᱚᱜ ᱨᱮ ᱢᱮᱱᱟᱜ ᱟᱛᱳ ᱠᱚᱨᱮ ᱥᱩᱠᱟᱱᱛᱚ ᱢᱚᱡᱩᱢᱫᱟᱨ ᱮ ᱥᱮᱴᱮᱨ ᱞᱮᱱᱟ᱾ ᱚᱸᱰᱮᱱ ᱦᱚᱲ ᱠᱚᱫᱚ ᱮᱱᱟᱭ ᱤᱱᱠᱩᱭᱟᱨᱤ ᱨᱮᱭᱟᱜ ᱠᱚ ᱵᱟᱵ ᱟᱠᱟᱫᱟ᱾ ᱦᱟᱞᱮᱱᱟᱜ ᱯᱚᱨᱤᱥᱛᱷᱤᱛᱤ ᱵᱟᱵᱚᱫ ᱛᱮ ᱩᱱᱤ ᱫᱚ ᱠᱮᱱᱫᱨᱚ ᱴᱷᱮᱱ ᱨᱤᱯᱳᱨᱴ ᱮ ᱠᱳᱞᱟ ᱢᱮᱱᱛᱮᱭ ᱞᱟᱹᱭ ᱥᱚᱫᱚᱨ ᱟᱠᱟᱫᱟ᱾ ᱞᱮᱠᱢᱟᱱ ᱟᱨ ᱵᱮᱼᱞᱮᱠᱢᱟᱱ ᱠᱚᱣᱟᱜ ᱛᱟᱹᱞᱤᱠᱟ ᱥᱚᱫᱚᱨ ᱵᱟᱵ ᱨᱮ ᱪᱟᱹᱠᱨᱤ ᱪᱟᱞᱟᱣ ᱟᱠᱟᱱ ᱛᱟᱠᱚ ᱪᱮᱪᱮᱫ ᱢᱟᱦᱟᱥᱚᱭ ᱟᱨ ᱥᱤᱠᱷᱱᱟᱹᱛ ᱠᱟᱹᱢᱤᱭᱟᱹ ᱠᱚ ᱮᱥᱮᱥᱥᱤ ᱵᱷᱚᱵᱚᱱ ᱥᱟᱢᱟᱝ ᱨᱮ ᱵᱤᱨᱟᱹᱡᱽ ᱨᱮᱲᱦᱟ ᱠᱚ ᱪᱟᱞᱟᱣᱮᱫ ᱠᱟᱱᱟ᱾ ᱛᱮᱦᱮᱧ ᱮᱥᱮᱥᱥᱤ ᱫᱚ ᱞᱮᱠᱢᱟᱱ ᱟᱨ ᱵᱮᱼᱞᱮᱠᱢᱟᱱ ᱠᱚᱣᱟᱜ ᱛᱟᱹᱞᱤᱠᱟ ᱥᱚᱫᱚᱨ ᱨᱮᱭᱟᱜ ᱵᱟᱵ ᱥᱟᱢᱟᱝ ᱨᱮ ᱫᱚᱦᱚ ᱠᱟᱛᱮ ᱩᱱᱠᱩ ᱫᱚ ᱠᱚᱢᱤᱥᱚᱱ ᱨᱮᱱ ᱪᱮᱭᱟᱨᱢᱮᱱ ᱥᱟᱶᱛᱮ ᱧᱟᱯᱟᱢᱚᱜ ᱠᱚ ᱢᱮᱱᱮᱫ ᱠᱟᱱᱟ᱾ ᱠᱳᱞᱠᱟᱛᱟ ᱦᱟᱭᱠᱳᱨᱴ ᱨᱮ ᱯᱨᱟᱭᱢᱟᱨᱤ ᱨᱮ 32,000 ᱪᱮᱪᱮᱫ ᱢᱟᱦᱟᱥᱚᱭ ᱠᱚᱣᱟᱜ ᱪᱟᱹᱠᱨᱤ ᱵᱟᱹᱛᱤᱞ ᱢᱟᱢᱞᱟ ᱨᱮᱭᱟᱜ ᱥᱩᱱᱟᱹᱱᱤ ᱫᱚ ᱫᱟᱨᱟᱠᱟᱱ 28 8 ᱮᱯᱨᱤᱞ ᱠᱷᱚᱱ ᱮᱦᱚᱵᱚᱜᱼᱟ᱾ ᱵᱤᱪᱟᱹᱨᱤᱭᱟᱹ ᱛᱚᱯᱚᱵᱨᱚᱛᱚ ᱪᱚᱠᱨᱚᱵᱚᱨᱛᱤᱣᱟᱜ ᱰᱤᱵᱷᱤᱥᱚᱱ ᱵᱮᱧᱪ ᱨᱮ ᱱᱚᱣᱟ ᱢᱟᱢᱞᱟ ᱨᱮᱭᱟᱜ ᱥᱩᱱᱟᱹᱱᱤ ᱫᱚ ᱦᱩᱭᱩᱜᱼᱟ᱾ ᱛᱮᱦᱮᱧ ᱢᱟᱢᱞᱟᱛᱮᱱ ᱠᱚ ᱥᱮᱡ ᱠᱷᱚᱱ ᱵᱮᱧᱪ ᱟᱜ ᱨᱟᱭ ᱪᱮᱫ ᱠᱟᱱᱟ, ᱚᱱᱟᱨᱮ ᱵᱤᱪᱟᱹᱨᱤᱭᱟᱹ ᱱᱚᱣᱟᱭ ᱢᱮᱱ ᱟᱠᱟᱫᱟ᱾ ᱢᱮᱱ ᱛᱚᱨᱟ ᱜᱟᱱᱚᱜᱼᱟ, ᱪᱟᱞᱟᱣᱮᱱ ᱥᱮᱨᱢᱟ 12 ᱢᱮ ᱠᱳᱞᱠᱟᱛᱟ ᱦᱟᱭ ᱠᱳᱨᱴ ᱨᱮᱱ ᱢᱟᱨᱮᱱ ᱵᱤᱪᱟᱹᱨᱤᱭᱟᱹ ᱢᱟᱱᱚᱛᱟᱱ ᱚᱵᱷᱤᱡᱤᱛ ᱜᱚᱝᱜᱳᱯᱟᱫᱽᱫᱷᱟᱭ 32,000 ᱯᱨᱟᱭᱢᱟᱨᱤ ᱪᱮᱪᱮᱫ ᱢᱟᱦᱟᱥᱚᱭ ᱠᱚ ᱪᱟᱹᱠᱨᱤ ᱠᱷᱚᱱᱮ ᱵᱟᱨᱠᱷᱟᱥ ᱨᱮᱭᱟᱜ ᱦᱩᱠᱩᱢᱮ ᱮᱢ ᱞᱮᱫ ᱛᱟᱦᱮᱱᱟ᱾ ᱤᱰᱮᱱ ᱨᱮ ᱛᱮᱦᱮᱧ IPL cricket match ᱨᱮ ᱠᱳᱞᱠᱟᱛᱟ ᱱᱟᱭᱤᱴ ᱨᱟᱭᱰᱟᱨᱥ ᱫᱚ ᱜᱩᱡᱽᱨᱟᱴ ᱴᱟᱭᱴᱟᱱᱥ ᱵᱤᱨᱩᱫᱷ ᱛᱮ ᱠᱷᱮᱞᱟ᱾ ᱠᱷᱮᱞ ᱫᱚ ᱥᱤᱸᱜᱟᱹᱲ 7:30 ᱵᱟᱡᱮ ᱠᱷᱚᱱ ᱮᱦᱚᱵᱚᱜᱼᱟ᱾ ᱵᱟᱱᱟᱨ ᱫᱚᱞ ᱜᱮ ᱮᱭᱟᱭ ᱜᱚᱴᱮᱱ ᱠᱟᱛᱮ ᱢᱮᱪ ᱠᱤᱱ ᱜᱟᱛᱮ ᱟᱠᱟᱱᱟ᱾ ᱜᱩᱡᱽᱨᱟᱴ ᱫᱚ ᱢᱚᱬᱮ ᱜᱚᱴᱮᱱ ᱨᱮ ᱡᱤᱛᱠᱟᱹᱨ ᱠᱟᱛᱮ 10 ᱯᱚᱭᱮᱱᱴ ᱧᱟᱢ ᱠᱟᱛᱮ ᱞᱤᱜᱽ ᱛᱟᱹᱞᱠᱷᱟᱹ ᱨᱮᱭᱟᱜ ᱪᱮᱛᱟᱱ ᱨᱮ ᱢᱮᱱᱟᱭᱟ᱾ ᱠᱳᱞᱠᱟᱛᱟ ᱫᱚ ᱯᱮᱭᱟ ᱨᱮ ᱡᱤᱛᱠᱟᱹᱨ ᱠᱟᱛᱮ 6 ᱯᱚᱭᱮᱱᱴ ᱧᱟᱢ ᱠᱟᱛᱮ ᱛᱩᱨᱩᱭᱟᱜ ᱴᱷᱟᱹᱭ ᱨᱮ ᱢᱮᱱᱟᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱧᱟᱯᱟᱢ ᱨᱚᱯᱚᱲ ᱦᱤᱸᱥ ᱨᱮ ᱯᱨᱚᱯᱷᱮᱥᱚᱨ ᱥᱮᱢᱪᱚᱨᱚᱱ ᱦᱮᱢᱵᱽᱨᱚᱢ ᱥᱟᱶ ᱠᱩᱯᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱧᱟᱯᱟᱢ ᱨᱚᱯᱚᱲ ᱦᱤᱸᱥ ᱨᱮ ᱱᱮᱣᱛᱟ ᱟᱠᱟᱫᱮᱭᱟ ᱢᱟᱱᱚᱛᱟᱱ ᱥᱮᱢᱪᱚᱨᱚᱱ ᱦᱮᱢᱵᱽᱨᱚᱢ᱾ ᱯᱟᱹᱦᱤᱞ ᱦᱟᱹᱴᱤᱧ ᱨᱮᱱᱟᱜ ᱜᱟᱞᱢᱟᱨᱟᱣ ᱩᱪᱷᱟᱹᱱ ᱟᱠᱟᱱᱟ᱾ ᱛᱮᱦᱮᱧ ᱦᱚᱸ ᱫᱚᱥᱟᱨ ᱦᱟᱹᱴᱤᱧ ᱨᱮ ᱢᱟᱱᱚᱛᱟᱱ ᱥᱮᱢᱪᱚᱨᱚᱱ ᱦᱮᱢᱵᱽᱨᱚᱢ ᱜᱚᱢᱠᱮ ᱫᱚᱦᱲᱟ ᱛᱮ ᱥᱟᱹᱜᱩᱱ ᱫᱟᱨᱟᱢ ᱥᱟᱶᱛᱮ ᱡᱚᱦᱟᱨ᱾ ᱡᱚᱦᱟᱨ ᱜᱮ᱾ ᱦᱮᱢᱵᱽᱨᱚᱢ ᱜᱚᱢᱠᱮ ᱫᱚ ᱮᱥᱤᱥᱴᱮᱱᱴ ᱯᱨᱚᱯᱷᱮᱥᱚᱨ ᱞᱮᱠᱟᱛᱮ ᱵᱟᱦᱟᱞ ᱢᱮᱱᱟᱜ ᱟᱠᱟᱫᱮᱭᱟ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮ᱾ ᱤᱱᱟᱹ ᱥᱟᱶᱛᱮ ᱧᱩᱢ ᱩᱨᱩᱢ ᱚᱱᱚᱞᱤᱭᱟᱹ ᱦᱚᱸ ᱠᱟᱱᱟᱭ᱾ ᱵᱤᱫᱽᱫᱟᱥᱟᱜᱚᱨ ᱤᱭᱩᱱᱤᱵᱷᱟᱨᱥᱤᱴᱤ ᱞᱟᱹᱭᱮᱱ, ᱤᱱᱟᱹ ᱥᱟᱶ ᱢᱟ ᱦᱮᱸ ᱜᱮ, ᱢᱟᱱᱚᱛᱟᱱ ᱦᱮᱢᱵᱽᱨᱚᱢ ᱜᱚᱢᱠᱮ, ᱤᱱᱟᱹ ᱪᱷᱟᱰᱟ ᱠᱟᱛᱮ ᱟᱨᱦᱚᱸ ᱟᱭᱢᱟ ᱠᱚᱞᱮᱡᱽ ᱠᱚ ᱥᱟᱞᱟᱜ ᱡᱟᱣᱜᱮ ᱡᱚᱯᱲᱟᱣ ᱮᱢ ᱛᱟᱦᱮᱸ ᱠᱟᱱᱟ, ᱤᱭᱩᱱᱤᱵᱷᱟᱨᱥᱤᱴᱤ ᱥᱟᱞᱟᱜ ᱡᱚᱯᱲᱟᱣ ᱮᱢ ᱛᱟᱦᱮᱸ ᱠᱟᱱᱟ, ᱟᱢᱟᱜ ᱮᱱᱮᱢ ᱢᱮᱱᱟᱜ ᱟᱠᱟᱫᱟ᱾ ᱱᱤᱛᱚᱜ ᱫᱚ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ, ᱡᱟᱦᱟᱸ ᱫᱚ ᱡᱷᱟᱲᱜᱨᱟᱢ ᱨᱮ ᱢᱮᱱᱟᱜ ᱟᱠᱟᱫ, ᱚᱸᱰᱮ ᱨᱮᱱ ᱵᱳᱨᱰ ᱚᱯᱷ ᱥᱴᱟᱰᱤᱡᱽ ᱨᱮᱱ ᱪᱮᱭᱟᱨᱢᱮᱱ ᱞᱮᱠᱟ ᱛᱮᱦᱚᱸ ᱵᱟᱦᱟᱞ ᱢᱮᱱᱟᱜ ᱟᱠᱟᱫ ᱢᱮᱭᱟ᱾ ᱦᱮᱸ᱾ ᱱᱚᱜᱼᱚᱭ ᱱᱩᱱᱟᱹᱜ ᱜᱟᱱ ᱤᱭᱩᱱᱤᱵᱷᱟᱨᱥᱤᱴᱤ ᱥᱟᱞᱟᱜ ᱡᱚᱯᱲᱟᱣ ᱢᱮᱱᱟᱜ ᱟᱠᱟᱫ ᱢᱮᱭᱟ, ᱱᱚᱜᱼᱚ ᱱᱚᱣᱟ ᱨᱮᱱᱟᱜ ᱟᱢᱟᱜ ᱠᱟᱹᱢᱤ ᱡᱟᱦᱟᱸ ᱩᱱᱫᱤᱱᱮᱢ ᱠᱟᱹᱢᱤ ᱠᱮᱫ ᱫᱚ, ᱱᱤᱭᱟᱹ ᱨᱮᱱᱟᱜ ᱟᱢᱟᱜ ᱡᱟᱦᱟᱸ ᱵᱷᱤᱭᱟᱱ, ᱟᱢᱟᱜ ᱮᱠᱥᱯᱤᱨᱤᱭᱮᱱᱥ, ᱱᱤᱭᱟᱹ ᱵᱟᱵᱚᱫ ᱛᱮ ᱟᱸᱡᱚᱢᱤᱭᱟᱹ ᱠᱚ ᱞᱟᱹᱭ ᱟᱠᱚ ᱢᱮ᱾ ᱦᱮᱸ, ᱚᱱᱠᱟ ᱵᱳᱨᱰ ᱚᱯᱷ ᱥᱴᱟᱰᱤ ᱢᱮᱢᱵᱟᱨ ᱨᱮᱫᱚ ᱟᱭᱢᱟ ᱤᱭᱩᱱᱤᱵᱷᱟᱨᱥᱤᱴᱤ ᱨᱮᱜᱮ ᱢᱤᱱᱟᱹᱧᱟ, ᱡᱮᱢᱚᱱ ᱵᱚᱨᱫᱷᱚᱢᱟᱱ ᱤᱭᱩᱱᱤᱵᱷᱟᱨᱥᱤᱴᱤ, ᱱᱚᱛᱮ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱯᱩᱨᱩᱞᱤᱭᱟ, ᱵᱟᱸᱠᱩᱲᱟ ᱤᱭᱩᱱᱤᱵᱷᱟᱨᱥᱤᱴᱤ, ᱚᱱᱠᱟᱜᱮ ᱱᱚᱰᱮ ᱱᱟᱣᱟ ᱤᱭᱩᱱᱤᱵᱷᱟᱨᱥᱤᱴᱤ ᱟᱵᱚ ᱠᱷᱩᱞᱟᱹᱣ ᱟᱠᱟᱱᱟ, ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ᱾ ᱱᱚᱣᱟ ᱵᱷᱟᱨᱚᱛ ᱫᱤᱥᱚᱢ ᱨᱮ ᱯᱟᱞᱮᱫ ᱢᱤᱫᱴᱟᱝ, ᱢᱟᱱᱮ, ᱥᱟᱶᱦᱮᱫᱤᱭᱟᱜ ᱧᱩᱛᱩᱢ ᱛᱮᱫᱚ ᱱᱚᱣᱟ ᱜᱮ ᱯᱳᱭᱞᱳ ᱤᱭᱩᱱᱤᱵᱷᱟᱨᱥᱤᱴᱤ᱾ ᱥᱟᱱᱛᱟᱲᱤ ᱥᱟᱶᱦᱮᱫᱤᱭᱟᱜ ᱧᱩᱛᱩᱢ ᱛᱮ᱾ ᱥᱟᱱᱛᱟᱲᱤ ᱥᱟᱶᱦᱮᱫᱤᱭᱟᱜ ᱧᱩᱛᱩᱢ ᱛᱮ ᱫᱚ ᱦᱩᱭ ᱟᱠᱟᱱᱟ᱾ ᱚᱱᱟ ᱞᱮᱠᱟᱛᱮ ᱱᱚᱣᱟ ᱦᱚᱸ ᱟᱵᱚ ᱴᱷᱮᱱ ᱟᱹᱰᱤ ᱜᱚᱨᱚᱵᱽ ᱨᱮᱱᱟᱜ ᱠᱟᱛᱷᱟ᱾ ᱛᱚ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱡᱷᱟᱲᱜᱨᱟᱢ, ᱱᱚᱰᱮ ᱫᱚ ᱟᱹᱰᱤ ᱡᱟᱹᱥᱛᱤ ᱜᱤᱫᱽᱨᱟᱹ ᱠᱚ ᱯᱟᱲᱦᱟᱜ ᱠᱟᱱᱟ, ᱠᱟᱨᱚᱱ ᱥᱤᱴ ᱫᱚ ᱱᱚᱰᱮ ᱢᱮᱱᱟᱜᱼᱟ 125ᱴᱤ᱾ ᱟᱪᱪᱷᱟ᱾ ᱡᱚᱛᱚ ᱠᱷᱚᱱ ᱡᱟᱹᱥᱛᱤ ᱵᱳᱫᱷᱚᱭ ᱮᱴᱟᱜ ᱤᱭᱩᱱᱤᱵᱷᱟᱨᱥᱤᱴᱤ ᱨᱮᱫᱚ ᱵᱟᱹᱱᱩᱜᱼᱟ᱾ ᱟᱫᱚ ᱱᱚᱰᱮ ᱡᱟᱹᱥᱛᱤ ᱥᱤᱴ ᱵᱟᱲᱦᱟᱣ ᱨᱮᱱᱟᱜ ᱫᱚ ᱱᱚᱣᱟ ᱜᱮ, ᱡᱮ ᱱᱚᱣᱟ ᱥᱩᱨ ᱠᱚᱨᱮ ᱫᱚ ᱡᱚᱛᱚ ᱥᱟᱱᱛᱟᱲ ᱮᱞᱟᱠᱟ ᱠᱟᱱᱟ᱾ ᱠᱚᱞᱮᱡᱽ ᱠᱚᱦᱚᱸ ᱢᱮᱱᱟᱜᱼᱟ᱾ ᱡᱮᱢᱚᱱ ᱥᱤᱞᱫᱟᱹ ᱪᱚᱱᱫᱨᱚᱥᱮᱠᱷᱚᱨ ᱠᱚᱞᱮᱡᱽ, ᱥᱮᱵᱟ ᱵᱷᱟᱨᱚᱛᱤ ᱢᱚᱦᱟᱵᱤᱫᱽᱫᱟᱞᱚᱭ ᱠᱟᱯᱜᱟᱲᱤ, ᱱᱚᱛᱮ ᱜᱳᱯᱤᱵᱚᱞᱞᱚᱵᱷᱯᱩᱨ ᱠᱚᱞᱮᱡᱽ, ᱟᱨᱦᱚᱸ ᱮᱴᱟᱜ ᱮᱴᱟᱜ ᱱᱚᱣᱟ ᱠᱩᱞᱴᱤᱠᱨᱤ ᱠᱚᱞᱮᱡᱽ ᱠᱚ, ᱟᱢᱫᱟ ᱠᱚᱞᱮᱡᱽ ᱢᱮᱱᱟᱜᱼᱟ᱾ ᱟᱨ ᱟᱵᱚ ᱥᱟᱱᱛᱟᱲ ᱮᱞᱟᱠᱟ ᱨᱮ, ᱚᱱᱟᱛᱮ ᱡᱟᱹᱥᱛᱤ ᱥᱟᱱᱛᱟᱲ ᱜᱤᱫᱽᱨᱟᱹ ᱱᱚᱰᱮ ᱠᱚ ᱦᱤᱡᱩᱜ ᱠᱟᱱᱟ, ᱥᱟᱶᱛᱮ ᱮᱴᱟᱜ ᱜᱤᱫᱽᱨᱟᱹ ᱠᱚᱦᱚᱸ ᱠᱚ ᱦᱤᱡᱩᱜ ᱠᱟᱱᱟ᱾ ᱟᱪᱪᱷᱟ᱾ ᱮᱴᱟᱜ ᱤᱭᱩᱱᱤᱵᱷᱟᱨᱥᱤᱴᱤ ᱨᱮᱱᱟᱜ ᱛᱩᱞᱚᱱᱟ ᱨᱮ ᱧᱮᱞᱚᱜᱚᱜ ᱠᱟᱱᱟ ᱠᱚ᱾ ᱟᱨ ᱯᱟᱲᱦᱟᱜ ᱨᱮᱦᱚᱸ ᱟᱹᱰᱤ ᱨᱟᱹᱥᱠᱟᱹ᱾ ᱟᱪᱪᱷᱟ᱾ ᱥᱟᱜᱮᱱ ᱟᱠᱟᱫ ᱠᱚᱣᱟ᱾ ᱟᱨ ᱚᱸᱰᱮ ᱫᱚ ᱤᱧ ᱫᱚ ᱚᱱᱟ ᱥᱟᱞᱟᱜ ᱛᱮ ᱦᱟᱯᱛᱟ ᱨᱮ ᱢᱤᱫ ᱫᱤᱱᱤᱧ ᱪᱟᱞᱟᱜᱼᱟ᱾ ᱡᱟᱦᱟᱸ ᱦᱤᱞᱳᱜ ᱚᱯᱷ ᱰᱮ ᱛᱤᱧ ᱱᱚᱰᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ, ᱤᱱᱟᱹ ᱦᱤᱞᱳᱜ ᱫᱚ ᱚᱸᱰᱮ, ᱚᱱᱟ ᱚᱯᱷ ᱰᱮ ᱦᱤᱞᱳᱜ ᱤᱧ ᱫᱚ ᱯᱟᱲᱦᱟᱣ ᱞᱮᱠᱟᱛᱮ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤᱧ ᱪᱟᱞᱟᱜᱼᱟ᱾ ᱚᱸᱰᱮᱱ ᱜᱤᱫᱽᱨᱟᱹᱧ ᱯᱟᱲᱦᱟᱣ ᱠᱚᱣᱟ, ᱚᱱᱟ ᱥᱟᱞᱟᱜ ᱛᱮ ᱮᱴᱟᱜ ᱠᱟᱹᱢᱤ ᱠᱚᱧ ᱜᱚᱲᱚ ᱟᱠᱚᱣᱟ ᱟᱨᱠᱤ᱾ ᱟᱨ ᱱᱚᱜᱼᱚᱭ ᱡᱮ ᱡᱷᱟᱲᱠᱷᱚᱸᱰ ᱨᱮᱦᱚᱸᱢ ᱯᱟᱲᱦᱟᱣ ᱞᱮᱫ ᱠᱚᱣᱟ, ᱳᱭᱮᱥᱴ ᱵᱮᱝᱜᱚᱞ ᱨᱮᱦᱚᱸᱢ ᱯᱟᱲᱦᱟᱣᱮᱫ ᱠᱚᱣᱟ, ᱱᱤᱭᱟᱹ ᱵᱟᱱᱟᱨ ᱯᱚᱱᱚᱛ ᱨᱮᱱᱟᱜ ᱥᱟᱶ ᱥᱟᱶᱛᱮ ᱮᱴᱟᱜ ᱯᱚᱱᱚᱛ ᱨᱮᱱᱟᱜ ᱤᱭᱩᱱᱤᱵᱷᱟᱨᱥᱤᱴᱤ ᱠᱚᱨᱮ ᱜᱮᱢ ᱪᱟᱞᱟᱜ ᱠᱟᱱᱟ, ᱟᱵᱚᱨᱮᱱ ᱯᱟᱹᱴᱷᱩᱣᱟᱹ ᱠᱚ ᱥᱟᱞᱟᱜ ᱮᱢ ᱫᱩᱲᱩᱵ ᱛᱤᱸᱜᱩᱱ ᱠᱟᱱᱟ, ᱯᱚᱱᱚᱛ ᱞᱮᱠᱟᱛᱮ ᱯᱟᱹᱴᱷᱩᱣᱟᱹ ᱠᱚ ᱢᱩᱫᱽᱨᱮ ᱡᱟᱦᱟᱱᱟᱜ ᱵᱷᱮᱱᱮᱜᱟᱨ ᱮᱢ ᱧᱮᱞ ᱧᱟᱢᱟ? ᱦᱮᱸ, ᱵᱷᱮᱱᱮᱜᱟᱨ ᱛᱚ ᱠᱟᱹᱴᱤᱡ ᱧᱮᱞᱚᱜ ᱠᱟᱱ ᱜᱮᱭᱟ᱾ ᱪᱮᱫ ᱞᱮᱠᱟ? ᱚᱱᱟ ᱫᱚ ᱱᱚᱝᱠᱟ, ᱢᱤᱫᱴᱟᱝ ᱯᱟᱲᱦᱟᱣ ᱨᱮᱱᱟᱜ ᱯᱨᱚᱵᱚᱱᱚᱛᱟ ᱥᱮ ᱯᱟᱲᱦᱟᱣ ᱨᱮᱱᱟᱜ, ᱡᱮᱢᱚᱱ ᱳᱭᱮᱥᱴ ᱵᱮᱝᱜᱚᱞ ᱨᱮ ᱯᱟᱲᱦᱟᱣ ᱫᱚ ᱯᱨᱚᱛᱛᱮᱠᱴᱤ ᱯᱤᱨᱤᱭᱳᱰ ᱨᱮ ᱜᱤᱫᱽᱨᱟᱹ ᱠᱚᱣᱟᱜ ᱟᱹᱰᱤ ᱯᱟᱲᱦᱟᱣ ᱤᱪᱪᱷᱟᱹ ᱛᱟᱦᱮᱱᱟ᱾ ᱡᱩᱫᱤ ᱡᱟᱦᱟᱸᱭ ᱢᱟᱪᱮᱫ ᱜᱚᱢᱠᱮ ᱠᱞᱟᱥ ᱨᱮ ᱵᱟᱭ ᱪᱟᱞᱟᱣ ᱦᱚᱫᱚᱜ ᱠᱟᱱᱟ, ᱯᱟᱹᱴᱷᱩᱣᱟᱹ ᱠᱚ ᱚᱸᱰᱮ ᱠᱚ ᱦᱤᱡᱩᱜᱼᱟ, "ᱜᱚᱢᱠᱮ, ᱟᱞᱮᱭᱟᱜ ᱠᱞᱟᱥ ᱢᱮᱱᱟᱜᱼᱟ, ᱫᱮᱞᱟ ᱯᱟᱲᱦᱟᱣ ᱞᱮᱢ", ᱱᱚᱜᱼᱚ ᱱᱚᱝᱠᱟ᱾ ᱢᱟᱱᱮ ᱠᱞᱟᱥ ᱴᱟᱜ ᱩᱱᱠᱩ ᱫᱚ ᱠᱷᱚᱡᱚᱜ ᱟᱠᱚ᱾ ᱠᱤᱱᱛᱩ ᱡᱷᱟᱲᱠᱷᱚᱸᱰ ᱫᱤᱥᱚᱢ ᱨᱮ ᱱᱚᱣᱟ ᱛᱩᱞᱚᱱᱟ ᱛᱮ ᱱᱚᱝᱠᱟ ᱱᱩᱱᱟᱹᱜ ᱠᱞᱟᱥ ᱪᱮᱛᱟᱱ ᱩᱱᱟᱹᱜ ᱤᱭᱟᱹ ᱫᱚ ᱵᱟᱹᱱᱩᱜᱼᱟ, ᱡᱟᱦᱟᱸ ᱛᱤᱱᱟᱹᱜ ᱳᱭᱮᱥᱴ ᱵᱮᱝᱜᱚᱞ ᱨᱮ ᱢᱮᱱᱟᱜᱼᱟ᱾ ᱠᱟᱨᱚᱱ ᱢᱤᱫᱴᱟᱝ ᱯᱚᱨᱚᱢᱯᱚᱨᱟ, ᱱᱚᱰᱮ ᱫᱚ ᱮᱴᱟᱜ ᱥᱟᱵᱡᱮᱠᱴ ᱨᱮᱱ ᱦᱚᱸ ᱢᱟᱪᱮᱫ ᱜᱚᱢᱠᱮ ᱠᱚ ᱪᱟᱞᱟᱜ ᱠᱟᱱᱟ᱾ ᱵᱟᱝᱞᱟ ᱠᱞᱟᱥ ᱦᱩᱭᱩᱜ ᱠᱟᱱᱟ, ᱮᱴᱟᱜ ᱠᱞᱟᱥ ᱦᱩᱭᱩᱜ ᱠᱟᱱᱟ᱾ ᱱᱚᱰᱮ ᱫᱚ ᱯᱨᱚᱛᱛᱮᱠᱴᱤ ᱠᱞᱟᱥ ᱦᱩᱭᱩᱜ ᱠᱟᱱᱟ ᱟᱨᱠᱤ᱾ ᱟᱪᱪᱷᱟ᱾ ᱱᱚᱜᱼᱚ ᱱᱚᱣᱟ ᱛᱚᱯᱷᱟᱛ ᱧᱮᱞ ᱧᱟᱢᱚᱜ ᱠᱟᱱᱟ᱾ ᱟᱨ ᱱᱤᱭᱟᱹ ᱥᱟᱞᱟᱜ ᱛᱮ ᱡᱮᱢᱚᱱ ᱩᱲᱤᱥᱥᱟ ᱠᱚᱨᱮ ᱦᱚᱸ ᱱᱤᱛᱚᱜ ᱫᱚ ᱮᱦᱚᱵ ᱟᱠᱟᱱᱟ, ᱛᱚᱵᱮ ᱠᱚᱢ ᱮᱦᱚᱵ ᱟᱠᱟᱱᱟ᱾ ᱚᱱᱟ ᱠᱚᱨᱮᱱᱟᱜ ᱠᱤᱪᱷᱩ ᱜᱟᱱ ᱠᱚᱞᱮᱡᱽ ᱨᱮ ᱪᱟᱞᱟᱜ ᱠᱟᱱᱟ ᱟᱨᱠᱤ᱾ ᱟᱨ ᱡᱚᱛᱚ ᱠᱷᱚᱱ ᱡᱟᱹᱥᱛᱤ ᱫᱚ ᱞᱟᱹᱭ ᱜᱟᱱᱚᱜᱼᱟ ᱱᱚᱣᱟ ᱯᱚᱥᱪᱤᱢ ᱵᱟᱝᱞᱟ ᱯᱚᱱᱚᱛ ᱨᱮᱱᱟᱜ ᱮᱢᱟᱱ ᱮᱢᱟᱱ ᱤᱭᱩᱱᱤᱵᱷᱟᱨᱥᱤᱴᱤ ᱠᱚᱨᱮ ᱡᱚᱛᱚ, ᱡᱮᱢᱚᱱ ᱱᱚᱰᱮ ᱵᱤᱥᱥᱚ ᱵᱷᱟᱨᱚᱛᱤ ᱢᱮᱱᱟᱜᱼᱟ, ᱚᱱᱛᱮ ᱠᱚᱞᱞᱟᱱᱤ ᱦᱚᱸ ᱮᱦᱚᱵ ᱟᱠᱟᱱᱟ, ᱱᱚᱛᱮ ᱠᱟᱡᱤ ᱱᱚᱡᱨᱩᱞ ᱤᱭᱩᱱᱤᱵᱷᱟᱨᱥᱤᱴᱤ ᱮᱦᱚᱵ ᱟᱠᱟᱱᱟ, ᱵᱟᱸᱠᱩᱲᱟ ᱤᱭᱩᱱᱤᱵᱷᱟᱨᱥᱤᱴᱤ ᱮᱦᱚᱵ ᱟᱠᱟᱱᱟ, ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱮᱦᱚᱵ ᱟᱠᱟᱱᱟ, ᱵᱚᱨᱫᱷᱚᱢᱟᱱ ᱤᱭᱩᱱᱤᱵᱷᱟᱨᱥᱤᱴᱤ ᱮᱦᱚᱵ ᱟᱠᱟᱱᱟ, ᱨᱚᱵᱤᱱᱫᱨᱚ ᱵᱷᱟᱨᱚᱛᱤ ᱨᱮᱦᱚᱸ ᱪᱟᱞᱟᱜᱼᱟ, ᱠᱳᱨᱥ ᱠᱚ ᱪᱟᱞᱟᱜᱼᱟ, ᱚᱱᱟ ᱰᱤᱯᱞᱳᱢᱟ ᱥᱟᱨᱴᱤᱯᱷᱤᱠᱮᱴ ᱠᱚ᱾ ᱦᱮᱸ, ᱚᱱᱟ ᱢᱟᱲᱟᱝ ᱫᱚ ᱮᱢᱯᱷᱤᱞ ᱠᱳᱨᱥ ᱫᱚ ᱜᱚᱴᱟ ᱜᱮ ᱮᱢᱯᱷᱤᱞ ᱠᱳᱨᱥ ᱫᱚ ᱵᱚᱱᱫᱚᱭᱮᱱᱟ᱾ ᱱᱟᱣᱟ ᱤᱭᱩᱱᱤᱵᱷᱟᱨᱥᱤᱴᱤ ᱠᱚ ᱡᱚᱛᱚ ᱦᱩᱭ ᱟᱠᱟᱱᱟ᱾ ᱚᱱᱟᱛᱮ ᱛᱩᱞᱚᱱᱟᱢᱩᱞᱚᱠ ᱵᱷᱟᱵᱛᱮ ᱡᱩᱫᱤ ᱧᱮᱞᱚᱜᱚᱜᱼᱟ, ᱡᱚᱛᱚ ᱠᱷᱚᱱ ᱡᱟᱹᱥᱛᱤ ᱫᱚ ᱳᱭᱮᱥᱴ ᱵᱮᱝᱜᱚᱞ ᱨᱮᱱᱟᱜ ᱤᱭᱩᱱᱤᱵᱷᱟᱨᱥᱤᱴᱤ᱾ ᱟᱪᱪᱷᱟ, ᱟᱪᱪᱷᱟ᱾ ᱟᱨ ᱠᱚᱞᱮᱡᱽ ᱠᱚᱨᱮ ᱜᱮ ᱯᱟᱲᱦᱟᱣ ᱪᱟᱞᱟᱜ ᱠᱟᱱᱟ᱾ ᱟᱪᱪᱷᱟ᱾ ᱠᱷᱟᱹᱞᱤ ᱚᱱᱟ ᱥᱩᱢᱩᱝ ᱫᱚ ᱵᱟᱝ, ᱟᱵᱚ ᱱᱚᱛᱮ ᱦᱟᱭ ᱥᱠᱩᱞ ᱟᱨ ᱯᱨᱟᱭᱢᱟᱨᱤ ᱦᱚᱸ ᱥᱚᱨᱠᱟᱨᱤ ᱵᱷᱟᱵᱛᱮ᱾ ᱠᱤᱱᱛᱩ ᱚᱱᱟ ᱵᱷᱟᱵ ᱛᱮᱫᱚ ᱠᱤᱱᱛᱩ ᱡᱷᱟᱲᱠᱷᱚᱸᱰ ᱨᱮᱦᱚᱸ ᱟᱹᱣᱨᱤᱭᱟᱜᱼᱟ, ᱩᱲᱤᱥᱥᱟ ᱨᱮᱦᱚᱸ ᱟᱹᱣᱨᱤᱭᱟᱜᱼᱟ᱾ ᱟᱪᱪᱷᱟ, ᱱᱚᱜᱼᱚᱭ ᱡᱮ ᱦᱟᱭᱟᱨ ᱥᱴᱟᱰᱤᱡᱽ ᱨᱮ ᱥᱟᱱᱛᱟᱲᱤ ᱯᱟᱲᱦᱟᱣ ᱦᱩᱭᱩᱜ ᱠᱟᱱᱟ, ᱪᱟᱞᱟᱜ ᱠᱟᱱᱟ, ᱠᱷᱚᱸᱫᱽᱨᱚᱸᱫᱽ ᱯᱚᱨᱡᱟᱭ ᱨᱮᱱᱟᱜ, ᱠᱷᱚᱸᱫᱽᱨᱚᱸᱫᱽ ᱛᱷᱚᱠ ᱨᱮᱱᱟᱜ ᱠᱟᱹᱢᱤ ᱠᱚᱦᱚᱸ ᱦᱩᱭᱩᱜ ᱠᱟᱱᱟ ᱤᱭᱩᱱᱤᱵᱷᱟᱨᱥᱤᱴᱤ ᱫᱟᱨᱟᱭ ᱛᱮ᱾ ᱥᱟᱱᱛᱟᱲᱤ ᱵᱟᱵᱚᱫ ᱛᱮ ᱟᱹᱰᱤ ᱟᱭᱢᱟ ᱯᱟᱹᱴᱷᱩᱣᱟᱹ ᱠᱚ ᱥᱮ ᱟᱯᱮ ᱞᱮᱠᱟᱱ ᱡᱟᱦᱟᱸᱭ ᱠᱚ ᱢᱮᱱᱟᱜ ᱯᱮᱭᱟ, ᱟᱯᱮ ᱠᱚ ᱦᱚᱛᱮᱛᱮ ᱠᱷᱚᱸᱫᱽᱨᱚᱸᱫᱽ ᱠᱟᱹᱢᱤ ᱦᱩᱭᱩᱜ ᱠᱟᱱᱟ᱾ ᱱᱚᱜᱼᱚ ᱱᱚᱣᱟ ᱠᱷᱚᱸᱫᱽᱨᱚᱸᱫᱽ ᱠᱟᱹᱢᱤ ᱠᱚ ᱪᱮᱫ ᱞᱮᱠᱟ ᱦᱩᱭᱩᱜ ᱠᱟᱱᱟ, ᱪᱮᱫ ᱞᱮᱠᱟᱢ ᱧᱮᱞᱮᱫᱼᱟ? ᱦᱮᱸ, ᱱᱚᱣᱟ ᱠᱚᱫᱚ ᱴᱷᱤᱠ ᱜᱮ, ᱟᱞᱮ ᱥᱤᱞᱮᱵᱟᱥ ᱦᱚᱸ ᱚᱱᱠᱟ ᱞᱮ ᱛᱮᱭᱟᱨ ᱟᱠᱟᱫᱟ᱾ ᱯᱨᱟᱛᱷᱚᱢᱤᱠ ᱵᱷᱟᱵᱛᱮ ᱤᱭᱩᱱᱤᱵᱷᱟᱨᱥᱤᱴᱤ ᱨᱮ ᱦᱚᱭᱛᱳ ᱯᱩᱱᱭᱟ ᱥᱮᱢᱤᱥᱴᱟᱨ ᱛᱟᱦᱮᱱ ᱠᱟᱱᱟ, ᱢᱟᱱᱮ 6 ᱪᱟᱸᱫᱳ ᱨᱮ ᱢᱤᱫᱴᱟᱝ ᱥᱮᱢᱤᱥᱴᱟᱨ᱾ ᱚᱱᱟᱨᱮ ᱩᱱᱠᱩ ᱰᱤᱥᱟᱨᱴᱮᱥᱚᱱ ᱚᱞ ᱦᱚᱪᱚ ᱦᱩᱭᱩᱜᱼᱟ, ᱢᱤᱫᱴᱟᱝ ᱯᱨᱚᱵᱚᱱᱫᱷᱚ ᱞᱮᱠᱟ ᱟᱨᱠᱤ, ᱠᱷᱟᱴᱚ ᱨᱤᱥᱟᱨᱪ᱾ ᱚᱱᱟ ᱥᱟᱞᱟᱜ ᱛᱮ ᱢᱤᱫᱴᱟᱝ ᱛᱟᱦᱮᱱ ᱠᱟᱱ ᱛᱟᱠᱚᱣᱟ, ᱫᱟᱬᱟᱱ ᱠᱚ ᱪᱟᱞᱟᱜᱼᱟ, ᱮᱠᱥᱠᱟᱨᱥᱚᱱ ᱵᱟ ᱯᱷᱤᱞᱰ ᱴᱨᱤᱯ ᱵᱟ ᱮᱰᱩᱠᱮᱥᱚᱱᱟᱞ ᱴᱩᱨ, ᱚᱱᱟ ᱫᱚ ᱞᱟᱹᱭ ᱜᱟᱱᱚᱜᱼᱟ᱾ ᱚᱱᱟ ᱫᱚ ᱤᱫᱤᱭᱮᱫ ᱠᱚᱜᱮᱭᱟᱞᱮ ᱜᱤᱫᱽᱨᱟᱹ᱾ ᱮᱴᱟᱜ ᱥᱟᱵᱡᱮᱠᱴ ᱨᱮᱦᱚᱸ ᱡᱮᱢᱚᱱ ᱠᱚ ᱤᱫᱤᱭᱮᱫ ᱠᱚᱣᱟ, ᱵᱟᱝᱞᱟ ᱠᱚᱨᱮ ᱪᱟᱞᱟᱜ ᱠᱟᱱᱟ, ᱮᱱᱛᱷᱨᱳᱯᱳᱞᱚᱡᱤ, ᱡᱤᱭᱳᱜᱨᱟᱯᱷᱤ, ᱚᱱᱠᱟᱜᱮ ᱥᱟᱱᱛᱟᱞᱤ ᱨᱮᱞᱮ ᱫᱚᱦᱚ ᱟᱠᱟᱫᱟ᱾ ᱟᱨ ᱱᱚᱝᱠᱟᱱ ᱡᱟᱭᱜᱟ ᱠᱚ ᱪᱟᱞᱟᱜᱼᱟ ᱡᱟᱦᱟᱸ ᱫᱚ ᱥᱟᱱᱛᱟᱲ ᱠᱚᱣᱟᱜ ᱱᱟᱜᱟᱢᱟᱹᱨᱤ ᱡᱟᱭᱜᱟ ᱠᱟᱱᱟ, ᱡᱟᱦᱟᱸ ᱨᱮᱫᱚ ᱞᱟᱠᱪᱟᱨ ᱟᱹᱨᱤ ᱡᱟᱭᱜᱟ ᱠᱟᱱᱟ᱾ ᱡᱮᱢᱚᱱ ᱥᱟᱹᱫᱷᱩ ᱨᱟᱢᱪᱟᱸᱫᱽ ᱢᱩᱨᱢᱩᱣᱟᱜ ᱟᱛᱳ, ᱨᱚᱜᱷᱩᱱᱟᱛᱷ ᱢᱩᱨᱢᱩᱣᱟᱜ ᱟᱛᱳ, ᱚᱱᱟ ᱥᱟᱞᱟᱜ ᱛᱮ ᱡᱮᱢᱚᱱ ᱟᱵᱚᱣᱟᱜ ᱚᱠᱟ ᱠᱚᱨᱮ ᱡᱮᱢᱚᱱ ᱵᱮᱱᱟᱜᱟᱲᱤᱭᱟᱹ ᱢᱤᱥᱚᱱ, ᱱᱚᱰᱮ ᱡᱚᱞᱮᱥᱥᱚᱨ ᱢᱤᱥᱚᱱ, ᱥᱟᱶᱛᱮ ᱞᱩᱜᱩᱵᱩᱨᱩ ᱜᱷᱟᱱᱴᱟ ᱵᱟᱲᱤ, ᱛᱮ ᱟᱡᱚᱫᱤᱭᱟᱹ, ᱱᱚᱜᱼᱚ ᱱᱚᱝᱠᱟᱱᱟᱜ ᱟᱵᱚᱣᱟᱜ ᱦᱤᱥᱴᱳᱨᱤᱠᱮᱞ ᱮᱱᱰ ᱠᱟᱞᱪᱟᱨᱟᱞ ᱡᱟᱦᱟᱸ ᱯᱞᱮᱥᱮᱥ ᱠᱚ ᱢᱮᱱᱟᱜᱼᱟ, ᱱᱚᱣᱟ ᱠᱚ ᱤᱫᱤ ᱠᱟᱛᱮ ᱜᱤᱫᱽᱨᱟᱹ ᱥᱚᱨᱟᱥᱚᱨᱤ ᱤᱭᱟᱹᱜ ᱢᱟ᱾ ᱦᱮᱸ, ᱱᱚᱜᱼᱚ ᱱᱚᱝᱠᱟᱱᱟᱜ ᱡᱟᱭᱜᱟ ᱠᱚ᱾ ᱛᱚ ᱚᱱᱟ ᱢᱤᱫᱴᱟᱝ ᱦᱩᱭᱮᱱᱟ᱾ ᱫᱚᱥᱟᱨ ᱫᱚ ᱦᱩᱭᱩᱜ ᱠᱟᱱᱟ ᱮᱢ ᱮ ᱯᱟᱥ ᱠᱟᱛᱮ᱾ ᱮᱢ ᱮ ᱯᱟᱥ ᱠᱟᱛᱮ ᱜᱤᱫᱽᱨᱟᱹ ᱯᱤ ᱮᱭᱤᱪ ᱰᱤ ᱞᱟᱹᱜᱤᱫ ᱠᱚ ᱛᱮᱭᱟᱨᱚᱜᱼᱟ᱾ ᱩᱱᱠᱩ ᱫᱚ ᱵᱟᱨ ᱨᱚᱠᱚᱢ, ᱚᱱᱟ ᱨᱮᱫᱚ ᱠᱚ ᱱᱮᱴ ᱨᱮᱠᱚ ᱫᱩᱲᱩᱵ ᱞᱮᱱᱠᱷᱟᱱ, ᱡᱟᱦᱟᱸᱭ ᱱᱟᱯᱟᱭ ᱛᱮ ᱵᱮᱥᱤ ᱱᱟᱢᱵᱟᱨ ᱟᱛᱮ ᱯᱟᱥᱟᱭ, ᱩᱱᱤ ᱫᱚ ᱡᱮ ᱟᱨ ᱮᱯᱷ ᱧᱟᱢᱟᱭ᱾ ᱡᱮ ᱟᱨ ᱮᱯᱷ ᱧᱟᱢ ᱞᱮᱠᱷᱟᱱ ᱩᱱᱤ ᱫᱚ ᱯᱷᱮᱞᱳᱥᱤᱯ ᱮ ᱧᱟᱢᱟ᱾ ᱟᱨ ᱚᱱᱟ ᱯᱩᱭᱥᱟᱹ ᱛᱮᱜᱮ 5 ᱥᱮᱨᱢᱟ ᱵᱷᱤᱛᱨᱤ ᱨᱮ ᱩᱱᱤ ᱫᱚ PhD ᱠᱚᱨᱟᱣ ᱦᱩᱭᱩᱜ ᱛᱟᱭᱟ᱾ ᱟᱨ ᱢᱤᱫᱴᱟᱝ ᱫᱚ ᱡᱟᱦᱟᱸᱭ PhD ᱟᱠᱚ ᱵᱤᱱᱟᱹ JRF ᱛᱮ, ᱮᱢᱱᱤ ᱯᱟᱥ ᱠᱟᱛᱮ, ᱩᱱᱠᱩ ᱫᱚ ᱢᱟᱱᱮ ᱯᱟᱨᱴ ᱴᱟᱭᱤᱢ ᱠᱚ ᱢᱮᱛᱟ ᱠᱚᱣᱟ, ᱯᱟᱨᱴ ᱴᱟᱭᱤᱢ ᱨᱤᱥᱟᱨᱪ ᱥᱠᱚᱞᱟᱨ᱾ ᱚᱱᱠᱟᱱ ᱠᱚ, ᱚᱸᱰᱮ ᱫᱚ ᱢᱟᱪᱮᱫ ᱦᱚᱸᱭ ᱦᱩᱭ ᱫᱟᱲᱮᱭᱟᱜᱼᱟ, ᱵᱟ ᱮᱴᱟᱜ ᱦᱩᱭ ᱫᱟᱲᱮᱭᱟᱜᱼᱟ, ᱱᱚᱝᱠᱟ ᱠᱟᱛᱮ᱾ ᱟᱫᱚ ᱜᱚᱴᱟ ᱱᱚᱝᱠᱟ ᱠᱟᱛᱮ ᱱᱤᱛᱚᱜ ᱫᱚ ᱟᱵᱚᱣᱟᱜ ᱜᱚᱵᱮᱥᱚᱱᱟ ᱠᱟᱹᱢᱤ ᱦᱚᱸ ᱪᱟᱞᱟᱜ ᱠᱟᱱᱟ᱾ ᱢᱟᱱᱮ ᱧᱮᱞ ᱜᱟᱱᱚᱜᱼᱟ ᱡᱮ ᱞᱟᱦᱟ ᱤᱫᱤᱜ ᱠᱟᱱᱟ ᱟᱵᱚᱣᱟᱜ ᱱᱚᱣᱟ ᱜᱚᱵᱮᱥᱚᱱᱟ ᱠᱟᱹᱢᱤ᱾ ᱱᱚᱜᱼᱚᱭ ᱡᱮ ᱱᱩᱱᱟᱹᱜ ᱜᱟᱱ ᱠᱟᱹᱢᱤ ᱠᱚ ᱠᱟᱹᱢᱤᱜ ᱠᱟᱱᱟ, ᱟᱯᱮ ᱠᱚ ᱦᱚᱛᱮ ᱛᱮ ᱠᱟᱹᱢᱤ ᱠᱟᱱᱟ, ᱟᱨ ᱵᱟᱠᱷᱟᱱ ᱟᱯᱮ ᱠᱚᱣᱟᱜ ᱥᱟᱹᱦᱤ ᱡᱩᱦᱤ ᱛᱮ ᱠᱟᱹᱢᱤᱜ ᱠᱟᱱᱟ, ᱟᱯᱮ ᱠᱚᱣᱟᱜ ᱜᱚᱲᱚ ᱜᱚᱯᱚᱲᱚ ᱟᱨ ᱟᱹᱭᱩᱨ ᱛᱮ ᱠᱟᱹᱢᱤᱜ ᱠᱟᱱᱟ᱾ ᱪᱮᱫ ᱞᱮᱠᱟᱢ ᱟᱹᱭᱠᱟᱹᱣᱟ ᱛᱮᱦᱮᱧᱟᱜ ᱱᱤᱭᱟᱹ ᱚᱠᱛᱚ ᱨᱮ ᱛᱤᱸᱜᱩ ᱠᱟᱛᱮ ᱢᱤᱫᱴᱮᱱ ᱥᱟᱱᱛᱟᱲᱤ ᱥᱟᱛᱟᱢ ᱨᱮᱱ ᱮᱥᱤᱥᱴᱮᱱᱴ ᱯᱨᱚᱯᱷᱮᱥᱚᱨ ᱦᱩᱭ ᱠᱟᱛᱮ? ᱡᱟᱦᱟᱸ ᱠᱟᱹᱢᱤ ᱠᱚ ᱪᱟᱞᱟᱜ ᱠᱟᱱᱟ, ᱟᱵᱚᱣᱟᱜ ᱚᱞᱚᱜ ᱯᱟᱲᱦᱟᱣ ᱠᱟᱹᱢᱤ ᱠᱚ, ᱥᱤᱞᱮᱵᱟᱥ ᱢᱟ 5 ᱥᱮᱨᱢᱟ ᱯᱚᱨ ᱯᱚᱨ ᱞᱮ ᱨᱤᱵᱷᱤᱭᱩ ᱤᱫᱤᱭᱟ᱾ ᱛᱚ ᱯᱟᱹᱦᱤᱞ ᱡᱮᱢᱚᱱ ᱨᱟᱸᱪᱤ ᱤᱭᱩᱱᱤᱵᱷᱟᱨᱥᱤᱴᱤ ᱨᱮ ᱡᱚᱠᱷᱚᱱ ᱞᱮ ᱯᱟᱲᱦᱟᱣ ᱞᱮᱱᱟ, ᱩᱱ ᱫᱚ ᱥᱯᱮᱥᱟᱞᱟᱭᱡᱮᱥᱚᱱ ᱵᱟᱝ ᱛᱟᱦᱮᱸ ᱠᱟᱱᱟ᱾ ᱟᱞᱮᱭᱟᱜ ᱫᱚ ᱥᱟᱱᱛᱟᱲᱤ ᱦᱚᱲ ᱥᱟᱶᱦᱮᱫ ᱜᱮ ᱥᱯᱮᱥᱟᱞ᱾ ᱟᱵᱚᱣᱟᱜ ᱫᱚ ᱡᱚᱱᱚᱢ ᱠᱷᱚᱱ ᱜᱩᱡᱩᱜ ᱦᱟᱹᱨᱤᱡ ᱦᱚᱲ ᱥᱟᱶᱦᱮᱫ ᱪᱮᱛᱟᱱ, ᱦᱚᱲ ᱥᱚᱝᱥᱠᱨᱤᱛᱤ ᱪᱮᱛᱟᱱ, ᱱᱚᱣᱟ ᱜᱮ ᱥᱯᱮᱥᱟᱞ᱾ ᱚᱱᱠᱟ ᱜᱮ ᱢᱩᱱᱰᱟᱨᱤ ᱨᱮ ᱡᱟᱦᱟᱸᱭ ᱯᱟᱲᱦᱟᱜ, ᱚᱱᱟ ᱜᱮ ᱛᱟᱭ ᱥᱯᱮᱥᱟᱞ᱾ ᱠᱤᱱᱛᱩ ᱱᱤᱛᱚᱜ ᱧᱮᱞ ᱦᱩᱭᱩᱜ ᱠᱟᱱᱟ, ᱵᱟᱝᱞᱟ ᱠᱚᱨᱮ ᱟᱞᱟᱫᱟ ᱨᱮ ᱱᱟᱴᱚᱠ ᱥᱯᱮᱥᱟᱞ ᱠᱚ ᱫᱚᱦᱚᱭᱮᱫᱟ, ᱚᱠᱚᱭ ᱫᱚ ᱩᱯᱚᱱᱱᱟᱥ, ᱩᱱᱤ ᱥᱯᱮᱥᱟᱞᱟᱭᱡᱮᱥᱚᱱ ᱫᱚᱦᱚᱭᱮᱫᱟᱭ᱾ ᱚᱱᱠᱟ ᱜᱮ ᱟᱞᱮ ᱦᱚᱸ ᱱᱚᱣᱟ ᱞᱮ ᱦᱟᱹᱴᱤᱧ ᱠᱟᱛᱮ ᱞᱮ ᱫᱚᱦᱚᱭᱮᱫᱟ ᱥᱤᱞᱮᱵᱟᱥ ᱨᱮ᱾ ᱡᱮᱢᱚᱱ ᱞᱤᱝᱜᱩᱭᱤᱥᱴᱤᱠ, ᱵᱷᱟᱥᱟ ᱵᱤᱜᱽᱜᱟᱱ ᱯᱟᱲᱦᱟᱣᱟᱭ, ᱡᱟᱦᱟᱸᱭ ᱫᱚ ᱯᱷᱳᱠ ᱞᱤᱴᱟᱨᱮᱪᱟᱨ ᱥᱮ ᱦᱚᱲ ᱥᱟᱶᱦᱮᱫ ᱯᱟᱲᱦᱟᱣᱟᱭ, ᱱᱚᱣᱟ ᱠᱚ ᱠᱟᱵᱽᱵᱚ ᱥᱟᱦᱤᱛᱛᱚ, ᱡᱟᱦᱟᱸᱭ ᱚᱱᱚᱬᱦᱮ ᱯᱟᱲᱦᱟᱣᱟᱭ᱾ ᱵᱮᱥᱤ ᱫᱚ ᱵᱟᱝᱞᱮ ᱮᱦᱚᱵ ᱫᱟᱲᱮ ᱠᱟᱣᱫᱟ, ᱠᱤᱱᱛᱩ ᱱᱚᱣᱟ ᱯᱷᱳᱠ ᱞᱤᱴᱟᱨᱮᱪᱟᱨ ᱥᱮ ᱦᱚᱲ ᱥᱟᱶᱦᱮᱫ ᱟᱨ ᱞᱤᱝᱜᱩᱭᱤᱥᱴᱤᱠ ᱫᱚ ᱪᱟᱹᱞᱩ ᱢᱮᱱᱟᱜ ᱜᱮᱭᱟ᱾ ᱤᱧ ᱫᱚ ᱚᱱᱟᱜᱤᱧ ᱵᱟᱲᱟᱭ ᱞᱟᱹᱜᱤᱫᱚᱜ ᱠᱟᱱᱟ, ᱱᱚᱜᱼᱚ ᱱᱚᱝᱠᱟᱱ ᱚᱠᱛᱚ ᱨᱮ ᱛᱤᱸᱜᱩ ᱠᱟᱛᱮᱫ ᱢᱤᱫᱴᱮᱱ ᱢᱟᱪᱮᱫ ᱦᱤᱥᱟᱹᱵ ᱛᱮ ᱛᱤᱱᱟᱹᱜ ᱜᱟᱱ ᱛᱤᱨᱯᱤᱛ ᱮᱢ ᱟᱹᱭᱠᱟᱹᱣᱟ? ᱦᱮᱸ, ᱛᱤᱨᱯᱤᱛ ᱫᱚᱧ ᱟᱹᱭᱠᱟᱹᱣᱟ᱾ ᱢᱤᱫᱴᱟᱝ ᱢᱟᱪᱮᱫ ᱴᱷᱮᱱ ᱡᱚᱛᱚ ᱠᱷᱚᱱ ᱢᱟᱲᱟᱝ ᱥᱤᱨᱯᱟᱹ ᱫᱚ ᱞᱟᱹᱭ ᱜᱟᱱᱚᱜᱼᱟ ᱡᱮ ᱜᱤᱫᱽᱨᱟᱹ ᱠᱚ ᱯᱟᱲᱦᱟᱣ ᱠᱟᱛᱮ ᱛᱤᱱᱟᱹᱜ ᱥᱚᱱᱛᱩᱥᱴᱤ ᱥᱮᱧ ᱥᱮᱬᱟ ᱦᱚᱪᱚ ᱫᱟᱲᱮᱭᱟᱠᱚ ᱠᱟᱱᱟ᱾ ᱚᱱᱟᱜᱮ ᱩᱱᱤ ᱢᱟᱪᱮᱫ ᱴᱷᱮᱱ ᱫᱚ ᱩᱱᱤ ᱫᱚᱭ ᱨᱟᱹᱥᱠᱟᱹᱭ ᱵᱩᱡᱷᱟᱹᱣᱟ᱾ ᱚᱱᱟᱜᱮ, ᱱᱚᱣᱟ ᱠᱷᱚᱱ ᱢᱟᱨᱟᱝ ᱨᱟᱹᱥᱠᱟᱹ ᱫᱚ ᱟᱫᱚ ᱪᱮᱫ ᱦᱚᱸ ᱵᱟᱝ᱾ ᱢᱩᱞᱚᱛᱚ ᱢᱤᱫᱴᱟᱝ ᱢᱟᱪᱮᱫᱟᱜ ᱠᱚᱨᱛᱚᱵᱵᱚ ᱫᱚ ᱪᱮᱫ ᱦᱩᱭᱩᱜᱼᱟ? ᱡᱮ ᱜᱤᱫᱽᱨᱟᱹ ᱤᱧ ᱥᱮᱬᱟᱭᱟᱹᱧ, ᱩᱱᱤ ᱟᱹᱠᱷᱤᱨᱤᱧ ᱩᱫᱩᱜ ᱟᱭᱟ, ᱵᱟ ᱢᱤᱫᱴᱟᱝ ᱵᱤᱥᱚᱭ ᱨᱮ ᱩᱱᱤ ᱵᱮᱥ ᱴᱷᱤᱠ ᱤᱧ ᱵᱩᱡᱷᱟᱹᱣ ᱦᱚᱪᱚᱭᱟ ᱵᱷᱤᱛᱨᱤ ᱨᱮ, ᱡᱮ ᱪᱮᱫ ᱢᱮᱱᱟᱜᱼᱟ᱾ ᱯᱟᱲᱦᱟᱣ ᱮᱫᱟᱵᱚᱱ, ᱜᱟᱭᱟᱱ ᱵᱚᱱ ᱯᱟᱲᱦᱟᱣ ᱮᱫᱟ, ᱩᱯᱚᱱᱱᱟᱥ ᱵᱚᱱ ᱯᱟᱲᱦᱟᱣ ᱮᱫᱟ, ᱚᱱᱚᱞ, ᱚᱱᱚᱬᱦᱮ, ᱡᱚᱛᱚᱣᱟᱜ ᱵᱚᱱ ᱯᱟᱲᱦᱟᱣ ᱮᱫᱟ᱾ ᱦᱮᱸ, ᱫᱷᱚᱨᱚ ᱢᱤᱫᱴᱟᱝ ᱥᱟᱹᱫᱷᱩ ᱨᱟᱢᱪᱟᱸᱫᱽ ᱢᱩᱨᱢᱩᱣᱟᱜ ᱥᱚᱝᱥᱟᱨ ᱵᱷᱮᱫ ᱜᱟᱭᱟᱱ ᱨᱮᱜᱮ᱾ ᱛᱚ ᱥᱚᱝᱥᱟᱨ ᱵᱷᱮᱫ ᱜᱟᱭᱟᱱ ᱵᱷᱤᱛᱨᱤ ᱨᱮ ᱪᱮᱫ ᱢᱮᱱᱟᱜᱼᱟ ᱡᱤᱱᱤᱥᱴᱟ, ᱪᱮᱫ ᱢᱮᱥᱮᱡᱽ ᱮᱢᱚᱜ ᱠᱟᱱᱟᱭ ᱱᱚᱰᱮ ᱟᱵᱚᱭᱤᱡ ᱱᱩᱭ ᱢᱚᱦᱟ ᱚᱱᱚᱬᱦᱤᱭᱟᱹ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩ, ᱚᱱᱟ ᱢᱩᱞ ᱡᱤᱱᱤᱥᱴᱟᱜ ᱥᱟᱵ ᱟᱠᱚ ᱦᱩᱭᱩᱜᱼᱟ᱾ ᱥᱟᱵ ᱟᱠᱚ ᱦᱩᱭᱩᱜᱼᱟ ᱜᱤᱫᱽᱨᱟᱹ, ᱛᱟᱦᱞᱮ ᱩᱱᱠᱩ ᱚᱱᱟ ᱦᱤᱥᱟᱹᱵ ᱛᱮᱠᱚ ᱛᱟᱲᱟᱢᱟ᱾ ᱱᱚᱣᱟ ᱜᱮ ᱥᱤᱠᱠᱷᱟ ᱨᱮᱱᱟᱜ ᱟᱥᱚᱞ ᱩᱫᱽᱫᱮᱥᱥᱚ ᱫᱚ ᱟᱨᱠᱤ᱾ ᱥᱮ ᱪᱮᱫ? ᱦᱮᱢᱵᱨᱚᱢ ᱜᱚᱢᱠᱮ, ᱱᱤᱛᱚᱜ ᱫᱚ ᱵᱟᱹᱭ ᱵᱟᱹᱭᱛᱮ ᱟᱨ ᱢᱤᱫᱴᱮᱱ ᱯᱟᱦᱴᱟ ᱞᱟᱝ ᱜᱟᱞᱢᱟᱨᱟᱣᱟ᱾ ᱟᱢ ᱫᱚ ᱚᱱᱚᱞᱤᱭᱟᱹ ᱦᱤᱥᱟᱹᱵ ᱛᱮᱦᱚᱸ ᱩᱯᱨᱩᱢ ᱢᱮᱱᱟᱜ ᱟᱠᱟᱫ ᱛᱟᱢᱟ᱾ ᱱᱚᱜᱼᱚᱭ ᱡᱮ ᱟᱢᱟᱜ ᱚᱞ ᱵᱮᱞ ᱨᱮᱱᱟᱜ ᱡᱟᱦᱟᱸ ᱠᱟᱹᱢᱤ ᱠᱚ, ᱱᱤᱭᱟᱹ ᱠᱚ ᱥᱮᱫ ᱫᱚ ᱪᱮᱫ ᱞᱮᱠᱟᱨᱮᱢ ᱚᱨ ᱞᱮᱱᱟ? ᱦᱮᱸ, ᱱᱚᱣᱟ ᱦᱚᱸ ᱟᱹᱰᱤ ᱱᱟᱯᱟᱭ ᱠᱩᱠᱞᱤ᱾ ᱤᱧ ᱫᱚ ᱤᱭᱩᱱᱤᱵᱷᱟᱨᱥᱤᱴᱤ ᱨᱮ ᱯᱟᱲᱦᱟᱜ ᱚᱠᱛᱚ ᱡᱟᱹᱥᱛᱤ ᱠᱷᱚᱱ ᱡᱟᱹᱥᱛᱤ ᱯᱚᱛᱨᱤᱠᱟ ᱱᱚᱣᱟ ᱩᱰᱩᱠᱚᱜ ᱛᱟᱦᱮᱸᱫ ᱯᱚᱥᱪᱤᱢ ᱵᱟᱝᱞᱟ ᱠᱷᱚᱱ᱾ ᱚᱱᱟ ᱯᱚᱥᱪᱤᱢ ᱵᱟᱝᱞᱟ ᱵᱷᱤᱛᱨᱤ ᱨᱮᱦᱚᱸ ᱡᱩᱫᱤ ᱵᱚᱱ ᱧᱮᱞᱟ, ᱯᱩᱨᱩᱞᱤᱭᱟᱹ ᱡᱮᱞᱟ ᱠᱷᱚᱱ᱾ ᱛᱚ ᱩᱱ ᱚᱠᱛᱚ ᱱᱚᱣᱟ ᱫᱷᱟᱨᱮ ᱥᱟᱨᱡᱚᱢ ᱢᱚᱦᱚᱞ ᱢᱤᱫᱴᱟᱝ ᱩᱰᱩᱠᱚᱜ ᱛᱟᱦᱮᱸᱫ, ᱥᱤᱞᱫᱟᱹ ᱱᱟᱨᱟᱱᱯᱩᱨ ᱥᱩᱨ ᱨᱮ ᱥᱟᱹᱨᱤ ᱫᱷᱚᱨᱚᱢ ᱦᱟᱸᱥᱫᱟ, ᱩᱱᱤ ᱛᱟᱦᱮᱸ ᱠᱟᱱᱟᱭ ᱚᱱᱟ ᱨᱤᱱᱤᱡ ᱢᱟᱱᱮ ᱥᱟᱥᱟᱯᱲᱟᱣᱤᱡ ᱫᱚ, ᱥᱟᱨᱡᱚᱢ ᱢᱚᱦᱚᱞ ᱢᱮᱱᱛᱮ᱾ ᱚᱱᱟᱨᱮ ᱤᱧᱟᱹᱜ ᱯᱳᱭᱞᱳ ᱚᱱᱮ 1985 ᱥᱟᱞ ᱨᱮ ᱤᱧᱟᱹᱜ ᱢᱤᱫᱴᱟᱝ ᱚᱱᱚᱞ ᱩᱰᱩᱠ ᱞᱮᱱ ᱛᱟᱦᱮᱸ ᱠᱟᱱᱟ, ᱡᱟᱹᱛᱤ ᱟᱨ ᱯᱟᱹᱨᱥᱤ᱾ ᱱᱚᱣᱟ ᱜᱮ ᱯᱳᱭᱞᱳ᱾ ᱚᱱᱟ ᱪᱷᱟᱯᱟᱭᱮᱱ ᱠᱷᱟᱱ ᱢᱟᱱᱮ ᱤᱭᱩᱱᱤᱵᱷᱟᱨᱥᱤᱴᱤ ᱨᱮ ᱯᱟᱲᱦᱟᱜ ᱚᱠᱛᱚ ᱜᱮ᱾ ᱯᱟᱲᱦᱟᱜ ᱚᱠᱛᱚ᱾ ᱯᱟᱲᱦᱟᱜ ᱚᱠᱛᱚ ᱠᱷᱚᱱ ᱜᱮ᱾ ᱤᱱᱟᱹ ᱯᱚᱨᱮ ᱵᱟᱹᱭ ᱵᱟᱹᱭ ᱛᱮ ᱨᱤᱢᱤᱞ ᱯᱚᱛᱨᱤᱠᱟ ᱩᱰᱩᱠᱚᱜ ᱛᱟᱦᱮᱸᱫ ᱱᱚᱛᱮ 80 ᱫᱚᱥᱚᱠ ᱨᱮ᱾ ᱟᱹᱰᱤ ᱦᱚᱲ ᱠᱚ ᱚᱞ ᱛᱟᱦᱮᱸᱫ ᱱᱚᱣᱟ ᱫᱷᱟᱨᱮ, ᱯᱨᱚᱛᱤᱥᱴᱷᱤᱛᱚ ᱞᱮᱠᱷᱚᱠ ᱠᱚ, ᱯᱚᱨᱤᱢᱚᱞ ᱦᱮᱢᱵᱨᱚᱢ, ᱠᱷᱮᱨᱣᱟᱞ ᱥᱚᱨᱮᱱ, ᱟᱨᱚ ᱟᱭᱢᱟ ᱟᱭᱢᱟ᱾ ᱩᱱ ᱫᱚ ᱨᱟᱸᱪᱤ ᱨᱮᱦᱚᱸ ᱪᱟᱞᱟᱜ ᱛᱟᱦᱮᱸᱫ, ᱨᱟᱸᱪᱤ ᱤᱭᱩᱱᱤᱵᱷᱟᱨᱥᱤᱴᱤ, ᱮᱴᱟᱜ ᱤᱭᱩᱱᱤᱵᱷᱟᱨᱥᱤᱴᱤ ᱠᱚᱨᱮ ᱦᱚᱸ᱾ ᱟᱨ ᱚᱱᱟ ᱨᱤᱢᱤᱞ ᱯᱚᱛᱨᱤᱠᱟ ᱨᱮᱦᱚᱸ ᱚᱞᱤᱧ ᱵᱷᱮᱡᱟᱭ ᱠᱟᱱ ᱛᱟᱦᱮᱸᱫ᱾ ᱱᱚᱝᱠᱟ ᱱᱚᱝᱠᱟᱛᱮ ᱟᱨᱦᱚᱸ ᱟᱭᱢᱟ ᱯᱚᱛᱨᱤᱠᱟ ᱠᱚᱨᱮ ᱚᱞᱤᱧ ᱵᱷᱮᱡᱟᱭᱮᱫ ᱛᱟᱦᱮᱸᱫ᱾ ᱩᱱ ᱠᱷᱚᱱ ᱜᱮ ᱱᱚᱣᱟ ᱚᱞ ᱨᱮᱭᱟᱜ ᱢᱤᱫᱴᱟᱝ ᱨᱟᱹᱥᱠᱟᱹ ᱫᱚ ᱥᱟᱜᱮᱱ ᱟᱹᱫᱤᱧᱟ ᱟᱨᱠᱤ᱾ ᱮᱱᱠᱷᱟᱱ ᱱᱚᱜᱼᱚ ᱱᱚᱝᱠᱟᱱᱟᱜ ᱯᱚᱛᱨᱤᱠᱟ ᱠᱚ ᱯᱟᱲᱦᱟᱣ ᱛᱟᱞᱟ ᱛᱮᱜᱮ ᱟᱢᱟᱜ ᱢᱚᱱᱮ ᱨᱮ ᱨᱟᱹᱥᱠᱟᱹ ᱫᱚ ᱥᱟᱨᱥᱟᱣ ᱞᱮᱱᱟ᱾ ᱦᱮᱸ᱾ ᱟᱪᱪᱷᱟ, ᱱᱤᱭᱟᱹ ᱚᱞ ᱵᱮᱞ ᱠᱟᱹᱢᱤ ᱨᱮ ᱟᱢ ᱡᱟᱦᱟᱸᱭ ᱟᱭᱰᱚᱞ ᱢᱮᱱᱛᱮᱢ ᱢᱚᱱᱮ ᱠᱚᱣᱟ, ᱩᱫᱽᱜᱟᱹᱣᱤᱡ ᱞᱮᱠᱟᱛᱮᱢ ᱢᱚᱱᱮᱭᱟ ᱡᱟᱦᱟᱸᱭ, ᱚᱱᱠᱟᱱ ᱡᱟᱦᱟᱸᱭ ᱠᱚ ᱢᱮᱱᱟᱜ ᱠᱚᱣᱟ? ᱦᱮᱸ, ᱚᱱᱠᱟ ᱢᱟᱠᱚ ᱛᱟᱦᱮᱱ ᱜᱮᱭᱟ᱾ ᱢᱤᱫᱴᱟᱝ ᱡᱚᱠᱷᱚᱱ ᱠᱚᱞᱮᱡᱽ ᱨᱤᱧ ᱯᱟᱲᱦᱟᱜᱼᱟ, ᱥᱩᱱᱟᱹᱨᱟᱢ ᱦᱟᱸᱥᱫᱟ ᱢᱮᱱᱛᱮ, ᱩᱱᱤ ᱫᱚ ᱨᱮᱞ ᱨᱮ ᱪᱟᱹᱠᱨᱤᱭᱟ ᱫᱟᱫᱟ ᱦᱚᱲ᱾ ᱩᱱᱤ ᱩᱫᱽᱜᱟᱹᱣ ᱞᱤᱫᱤᱧᱟᱭ᱾ ᱟᱨ ᱦᱤᱥᱴᱨᱤ ᱰᱤᱯᱟᱨᱴᱢᱮᱱᱴ ᱨᱤᱱᱤᱡ ᱢᱤᱫᱴᱟᱝ ᱰᱚᱠᱴᱚᱨ ᱚᱥᱳᱠ ᱥᱮᱱ, ᱴᱟᱴᱟ ᱠᱚᱞᱮᱡᱽ ᱪᱟᱭᱵᱟᱥᱟ ᱨᱮ, ᱡᱟᱦᱟᱸᱭ ᱢᱤᱫᱴᱟᱝ ᱟᱹᱰᱤ ᱯᱚᱯᱩᱞᱟᱨ ᱵᱳᱭ ᱮ ᱚᱞ ᱞᱮᱫᱟ, Kolhan Under the British Rule᱾ ᱪᱮᱫ ᱞᱮᱠᱟ ᱵᱨᱤᱴᱤᱥ ᱛᱟᱦᱮᱱ ᱚᱠᱛᱚ ᱠᱳᱞᱦᱟᱱ ᱠᱚᱣᱟᱜ ᱢᱤᱫᱴᱟᱝ ᱤᱭᱟᱹ ᱛᱟᱦᱮᱸ ᱠᱟᱱᱟ, ᱢᱩᱱᱰᱟ ᱢᱟᱱᱠᱤ ᱥᱤᱥᱴᱮᱢ ᱪᱮᱛᱟᱱ᱾ ᱛᱚ ᱩᱱᱤ ᱩᱫᱽᱜᱟᱹᱣᱤᱧ ᱛᱟᱦᱮᱸᱫ, ᱱᱚᱝᱠᱟ ᱚᱞ ᱢᱮ᱾ ᱚᱱᱟ ᱥᱟᱞᱟᱜ ᱛᱮ ᱢᱚᱦᱟᱫᱮᱵ ᱦᱟᱸᱥᱫᱟ ᱮᱢᱟᱱ ᱠᱚ, ᱱᱚᱝᱠᱟᱱ ᱠᱚᱠᱚ ᱩᱫᱽᱜᱟᱹᱣ ᱠᱤᱫᱤᱧᱟ, ᱥᱩᱦᱨᱤᱫ ᱵᱷᱳᱣᱢᱤᱠ ᱮᱢᱟᱱ, ᱩᱱᱠᱩ ᱥᱟᱞᱟᱜ ᱧᱟᱯᱟᱢ ᱦᱩᱭᱱᱟ᱾ ᱰᱚᱠᱴᱚᱨ ᱵᱷᱳᱣᱢᱤᱠ ᱮᱢᱟᱱ ᱠᱚ ᱩᱫᱽᱜᱟᱹᱣ ᱠᱚ ᱮᱢᱟᱫᱤᱧᱟ᱾ ᱟᱫᱚ ᱵᱟᱹᱭ ᱵᱟᱹᱭ ᱛᱮ ᱚᱞ ᱠᱚ ᱱᱤᱭᱟᱹ ᱥᱚᱢᱚᱭ ᱵᱷᱤᱛᱨᱤ ᱨᱮᱜᱮ ᱚᱞ ᱚᱠᱟ ᱞᱮᱠᱟᱱᱟᱜ ᱚᱞ ᱵᱟᱹᱲᱛᱤᱢ ᱠᱩᱥᱤᱭᱟᱜᱼᱟ ᱟᱢ ᱱᱤᱡᱮᱛᱮ ᱚᱞ ᱞᱟᱹᱜᱤᱫ ᱛᱮ? ᱚᱞ ᱫᱚ ᱚᱱᱠᱟ ᱤᱧ ᱫᱚ ᱵᱮᱥᱤᱧ ᱚᱞᱟ ᱠᱚᱵᱤᱛᱟ ᱜᱮ, ᱚᱱᱚᱬᱦᱮ ᱜᱮ᱾ ᱟᱨ ᱚᱱᱟ ᱥᱟᱞᱟᱜ ᱛᱮ ᱱᱚᱣᱟ ᱚᱱᱚᱞ ᱟᱨᱠᱤ, ᱢᱟᱱᱮ ᱮᱥᱮ ᱡᱟᱦᱟᱸ ᱟᱵᱚᱣᱟᱜ ᱯᱨᱚᱵᱚᱱᱫᱷᱚ ᱠᱚ, ᱱᱚᱜᱼᱚ ᱱᱚᱝᱠᱟᱱ ᱚᱞ ᱜᱮ ᱡᱟᱹᱥᱛᱤᱧ ᱠᱩᱥᱤᱭᱟᱜᱼᱟ ᱟᱨᱠᱤ᱾ ᱟᱪᱪᱷᱟ, ᱟᱞᱮᱭᱟᱜ ᱵᱟᱰᱟᱭ ᱞᱮᱠᱟᱛᱮ 1996 ᱥᱟᱞ ᱠᱚᱛᱮ ᱥᱤᱥᱤᱨ ᱥᱤᱨᱤᱡᱚᱞ ᱱᱤᱭᱟᱹ ᱧᱩᱛᱩᱢᱟᱱ ᱯᱩᱛᱷᱤ ᱠᱷᱟᱹᱛᱤᱨ, ᱱᱤᱭᱟᱹ ᱫᱚ ᱚᱱᱚᱬᱦᱮ ᱯᱩᱛᱷᱤ ᱠᱟᱱᱟ, ᱱᱤᱭᱟᱹ ᱠᱷᱟᱹᱛᱤᱨ All India Santali Writers Association ᱠᱷᱚᱱ ᱯᱳᱭᱮᱴ ᱚᱯᱷ the year ᱥᱤᱨᱯᱟᱹᱢ ᱦᱟᱢᱮᱴ ᱞᱮᱫᱼᱟ᱾ ᱱᱤᱭᱟᱹ ᱯᱩᱛᱷᱤ ᱵᱟᱵᱚᱫ ᱛᱮ ᱱᱟᱥᱮᱱᱟᱜ ᱞᱟᱹᱭ ᱟᱞᱮ ᱢᱮ᱾ ᱱᱚᱣᱟ ᱯᱩᱛᱷᱤ 1996 ᱥᱟᱞ ᱨᱮ ᱪᱷᱟᱯᱟ ᱥᱚᱫᱚᱨ ᱦᱩᱭᱱᱟ᱾ ᱟᱨ ᱱᱚᱣᱟ ᱧᱩᱛᱩᱢ ᱫᱚ, ᱧᱩᱛᱩᱢ ᱤᱫᱤ ᱠᱟᱛᱮ ᱫᱚ ᱤᱧ ᱫᱚ ᱱᱚᱰᱮ ᱡᱟᱦᱟᱸ ᱟᱠᱟᱥᱵᱟᱱᱤ ᱨᱤᱱᱤᱡ ᱯᱨᱚᱰᱭᱩᱥᱟᱨ ᱛᱟᱦᱮᱸ ᱠᱟᱱᱟ ᱡᱚᱫᱩᱱᱟᱛᱷ ᱴᱩᱰᱩ ᱜᱚᱢᱠᱮ, ᱱᱩᱭ ᱴᱷᱮᱱ ᱜᱮ ᱱᱚᱣᱟ ᱥᱤᱥᱤᱨ ᱥᱤᱨᱤᱡᱚᱞ ᱧᱩᱛᱩᱢ ᱫᱚᱧ ᱧᱟᱢ ᱞᱮᱫ ᱛᱟᱦᱮᱸ ᱠᱟᱱᱟ᱾ ᱟᱪᱪᱷᱟ᱾ ᱠᱟᱛᱷᱟ ᱯᱨᱚᱥᱚᱝᱜᱚ ᱨᱮ ᱩᱱᱤ ᱪᱟᱭᱵᱟᱥᱟ ᱨᱮᱞᱤᱧ ᱧᱟᱯᱟᱢ ᱛᱟᱦᱮᱸᱫ᱾ ᱛᱚ ᱦᱟᱱᱟ ᱱᱟᱣᱟ ᱱᱚᱝᱠᱟ ᱟᱞᱳᱪᱚᱱᱟ ᱦᱩᱭᱩᱜ ᱛᱟᱦᱮᱸᱫ ᱥᱟᱦᱤᱛᱛᱚ ᱤᱫᱤ ᱠᱟᱛᱮ᱾ ᱛᱚ ᱢᱤᱫᱴᱟᱝ ᱧᱩᱛᱩᱢ ᱧᱟᱢ ᱠᱤᱫᱟᱹᱧ ᱱᱚᱣᱟ ᱥᱤᱥᱤᱨ ᱥᱤᱨᱤᱡᱚᱞ, ᱟᱫᱚ ᱚᱱᱟ ᱧᱩᱛᱩᱢ ᱫᱚᱧ ᱫᱚᱦᱚ ᱜᱚᱫ ᱠᱟᱫᱟ ᱚᱱᱟᱜᱮ᱾ ᱟᱨ ᱚᱱᱟᱨᱮ ᱡᱟᱦᱟᱸ ᱚᱱᱚᱬᱦᱮ, ᱱᱚᱣᱟ ᱠᱚᱫᱚ ᱱᱟᱦᱟᱜ ᱚᱱᱚᱬᱦᱮ ᱠᱟᱱᱟ᱾ ᱟᱨ ᱱᱚᱣᱟ ᱠᱚᱫᱚ ᱜᱚᱫᱽᱫᱚ ᱪᱷᱚᱱᱫᱚ ᱛᱮ ᱥᱮ ᱠᱟᱹᱛᱷᱱᱤ ᱪᱷᱟᱸᱫᱟ ᱛᱮ ᱜᱟᱵᱟᱱ ᱟᱠᱟᱱᱟ᱾ ᱟᱫᱚ ᱱᱚᱣᱟ ᱨᱮᱫᱚ ᱢᱩᱞᱚᱛᱚ ᱯᱩᱱᱭᱟ ᱡᱤᱱᱤᱥ ᱤᱫᱤ ᱠᱟᱛᱮ ᱤᱧ ᱫᱚᱧ ᱦᱟᱭᱞᱟᱭᱤᱴ ᱟᱠᱟᱫᱟ, ᱥᱮ ᱚᱱᱟᱜᱮ, ᱚᱱᱟ ᱠᱚᱜᱮᱧ ᱮᱱᱟᱞᱟᱭᱥᱤᱥ ᱟᱠᱟᱫᱟ, ᱥᱮ ᱚᱱᱟ ᱠᱚᱵᱤᱛᱟ ᱨᱮ ᱚᱱᱟ ᱡᱤᱱᱤᱥ ᱠᱚ ᱢᱮᱱᱟᱜᱼᱟ, ᱯᱩᱱᱭᱟ ᱡᱤᱱᱤᱥ᱾ ᱚᱱᱟ ᱥᱤᱥᱤᱨ ᱥᱤᱨᱤᱡᱚᱞ ᱨᱮ ᱵᱟ ᱤᱧᱟᱹᱜ ᱵᱮᱥᱤᱨ ᱵᱷᱟᱜᱽ ᱠᱚᱵᱤᱛᱟ ᱨᱮ ᱚᱱᱟ ᱛᱟᱦᱮᱱᱟ᱾ ᱢᱤᱫᱴᱟᱝ ᱫᱚ ᱦᱩᱭᱩᱜ ᱠᱟᱱᱟ ᱵᱷᱟᱥᱟ, ᱫᱚᱥᱟᱨ ᱫᱚ ᱦᱩᱭᱩᱜ ᱠᱟᱱᱟ ᱥᱚᱝᱥᱠᱨᱤᱛᱤ, ᱛᱮᱥᱟᱨ ᱫᱚ ᱦᱩᱭᱩᱜ ᱠᱟᱱᱟ ᱟᱵᱚᱣᱟᱜ ᱢᱟᱱᱮ ᱱᱚᱣᱟ ᱥᱚᱢᱟᱡᱽ, ᱟᱨ ᱯᱩᱱᱟᱜ ᱫᱚ ᱦᱩᱭᱩᱜ ᱠᱟᱱᱟ ᱟᱵᱚᱣᱟᱜ ᱥᱚᱝᱥᱠᱨᱤᱛᱤ᱾ ᱟᱨ ᱱᱚᱜᱼᱚ ᱱᱚᱣᱟ ᱯᱩᱱᱭᱟ ᱜᱮ ᱟᱵᱚᱣᱟᱜ ᱫᱚ ᱚᱲᱟᱜ ᱨᱮᱱᱟᱜ ᱠᱷᱟᱢᱠᱷᱩᱱᱴᱤ ᱞᱮᱠᱟ ᱢᱤᱫᱴᱟᱝ, ᱪᱮᱫ ᱤᱧ ᱞᱟᱹᱭᱟ, ᱱᱚᱣᱟ ᱫᱚ ᱤᱭᱟᱹ ᱠᱟᱱᱟ, ᱟᱭᱰᱮᱱᱴᱤᱴᱤ ᱠᱟᱱᱟ ᱟᱨᱠᱤ᱾ ᱟᱹᱰᱤ ᱱᱟᱯᱟᱭ᱾ ᱦᱮᱸ᱾ ᱱᱤᱭᱟᱹ ᱜᱮ ᱡᱟᱹᱱᱤᱡ ᱟᱢᱟᱜ ᱯᱟᱹᱦᱤᱞ ᱪᱷᱟᱯᱟ ᱞᱮᱱ, ᱯᱟᱹᱦᱤᱞ ᱩᱛᱟᱹᱨ ᱪᱷᱟᱯᱟ ᱟᱠᱟᱱ ᱯᱩᱛᱷᱤ ᱫᱚ᱾ ᱱᱤᱭᱟᱹ ᱛᱟᱭᱚᱢ ᱠᱟᱹᱦᱱᱤ ᱠᱚ, ᱛᱚᱨᱡᱚᱢᱟ ᱠᱚ, ᱱᱤᱭᱟᱹ ᱠᱚᱢ ᱚᱞ ᱟᱠᱟᱫᱟ? ᱦᱮᱸ, ᱠᱟᱹᱦᱱᱤᱧ ᱚᱞ ᱟᱠᱟᱫᱟ, ᱢᱟᱱᱮ 101 ᱠᱟᱹᱦᱱᱤ ᱨᱮ ᱢᱤᱫᱴᱟᱝ ᱠᱟᱹᱦᱱᱤ ᱥᱮᱞᱮᱫ ᱠᱟᱱ ᱛᱤᱧᱟᱹ᱾ ᱟᱪᱪᱷᱟ᱾ ᱵᱚᱭᱦᱟ ᱢᱟᱭᱟ ᱢᱮᱱᱛᱮ᱾ ᱡᱟᱦᱟᱸ ᱰᱚᱠᱴᱚᱨ ᱵᱷᱳᱣᱢᱤᱠ ᱚᱞ ᱟᱠᱟᱫᱟᱭ, ᱚᱱᱟ ᱠᱟᱹᱦᱱᱤ ᱤᱫᱤ ᱠᱟᱛᱮ ᱯᱩᱨᱟᱹ ᱤᱛᱤᱦᱟᱥ ᱟᱨᱠᱤ᱾ 101 ᱜᱚᱴᱟᱝ ᱠᱟᱹᱦᱱᱤ ᱨᱮ ᱢᱮᱱᱟᱜᱼᱟ, ᱚᱱᱟᱨᱮ ᱤᱧᱟᱹᱜ ᱦᱚᱸ ᱢᱤᱫᱴᱟᱝ ᱛᱟᱦᱮᱸ ᱠᱟᱱᱟ᱾ ᱛᱚ ᱚᱱᱟ ᱠᱟᱹᱦᱱᱤ ᱫᱚ ᱵᱚᱨᱛᱚᱢᱟᱱ ᱥᱚᱢᱚᱭ ᱨᱮᱱᱟᱜ ᱚᱞᱚᱜ ᱯᱟᱲᱦᱟᱣ ᱦᱚᱲ ᱥᱮᱪᱮᱫ ᱠᱟᱛᱮ ᱪᱮᱫ ᱞᱮᱠᱟ ᱥᱚᱦᱚᱨᱤᱠᱚᱨᱚᱱ ᱠᱟᱛᱮ ᱟᱠᱚ ᱛᱟᱞᱟᱨᱮ ᱚᱲᱟᱜ ᱨᱮ ᱚᱠᱟ ᱞᱮᱠᱟ ᱢᱤᱫᱴᱟᱝ ᱠᱚᱱᱴᱨᱟᱰᱤᱠᱥᱚᱱ ᱠᱚ ᱛᱮᱭᱟᱨ ᱮᱫᱟ, ᱵᱚᱭᱦᱟ ᱥᱟᱞᱟᱜ ᱮᱯᱮᱨ ᱦᱮᱸᱰᱮᱡ, ᱢᱟᱱᱮ ᱵᱚᱭᱦᱟ ᱫᱩᱞᱟᱹᱲ ᱯᱟᱹᱦᱤᱞᱟᱜ ᱟᱨ ᱱᱮᱛᱟᱨᱟᱜ ᱫᱩᱞᱟᱹᱲ ᱟᱹᱠᱤᱱ ᱛᱟᱞᱟᱨᱮ ᱪᱮᱫ ᱞᱮᱠᱟ ᱪᱷᱟᱯᱟᱰᱟᱜ ᱠᱟᱱᱟ, ᱦᱮᱸ, ᱚᱱᱟ ᱨᱮᱱᱟᱜ ᱥᱚᱝᱠᱤᱨᱱᱚ ᱠᱷᱟᱴᱚ ᱩᱭᱦᱟᱹᱨ ᱚᱠᱟ ᱞᱮᱠᱟ ᱦᱤᱡᱩᱜ ᱠᱟᱱᱟ, ᱦᱚᱸᱜᱼᱚ ᱱᱚᱣᱟ ᱡᱤᱱᱤᱥ ᱜᱮ ᱥᱟᱵ ᱨᱟᱠᱟᱵ ᱟᱠᱟᱫᱟᱹᱧ ᱚᱱᱟ ᱠᱟᱹᱦᱱᱤ ᱛᱟᱞᱟ ᱛᱮᱫᱚ᱾ 2000 ᱥᱟᱞ ᱠᱚᱛᱮ ᱛᱚᱨᱡᱚᱢᱟ ᱠᱟᱹᱦᱱᱤ, ᱡᱩᱰᱟᱹᱥᱤ ᱛᱚᱨᱡᱚᱢᱟ ᱠᱟᱹᱦᱱᱤ ᱠᱚ᱾ ᱡᱩᱰᱟᱹᱥᱤ ᱛᱚᱨᱡᱚᱢᱟ ᱠᱟᱹᱦᱱᱤ ᱠᱚ᱾ ᱩᱪᱷᱟᱹᱱᱚᱜ ᱠᱟᱱᱟ᱾ ᱦᱮᱸ᱾ ᱱᱚᱜᱼᱚ ᱱᱚᱣᱟ ᱨᱮ ᱚᱠᱟ ᱚᱠᱟ ᱯᱟᱹᱨᱥᱤ ᱠᱷᱚᱱᱟᱜ ᱠᱟᱹᱦᱱᱤ ᱠᱚ ᱛᱚᱨᱡᱚᱢᱟ ᱟᱠᱟᱱᱟ, ᱟᱨ ᱱᱤᱭᱟᱹ ᱯᱩᱛᱷᱤ ᱵᱟᱵᱚᱫ ᱛᱮ ᱱᱟᱥᱮᱱᱟᱜ ᱞᱟᱹᱭ ᱢᱮ᱾ ᱱᱚᱣᱟ ᱨᱮᱫᱚ ᱦᱤᱱᱫᱤ ᱠᱟᱹᱦᱱᱤ ᱠᱚ ᱢᱮᱱᱟᱜᱼᱟ, ᱵᱟᱝᱞᱟ ᱠᱟᱹᱦᱱᱤ ᱠᱚ ᱢᱮᱱᱟᱜᱼᱟ, ᱦᱤᱱᱫᱤ ᱵᱟᱝᱞᱟ ᱵᱮᱥᱤ ᱢᱮᱱᱟᱜᱼᱟ᱾ ᱱᱚᱣᱟ ᱨᱮᱫᱚ ᱩᱫᱽᱜᱟᱹᱣᱤᱡ ᱫᱚ ᱵᱳᱫᱷᱚᱭ ᱢᱮᱱᱟᱭᱟ ᱰᱚᱠᱴᱚᱨ ᱥᱩᱨᱤᱛ ᱠᱩᱢᱟᱨ ᱵᱷᱳᱣᱢᱤᱠ᱾ ᱟᱪᱪᱷᱟ᱾ ᱟᱨ ᱱᱚᱣᱟ ᱫᱚ ᱡᱩᱜᱽᱢᱚ ᱵᱟᱨ ᱦᱚᱲ ᱛᱮᱞᱤᱧ ᱩᱰᱩᱠ ᱞᱮᱫᱟ, ᱰᱚᱠᱴᱚᱨ ᱥᱩᱥᱤᱞ ᱦᱟᱸᱥᱫᱟ, ᱤᱱᱥᱯᱮᱠᱴᱚᱨ ᱠᱚᱞᱮᱡᱽ ᱡᱟᱦᱟᱸᱭ ᱛᱟᱦᱮᱸ ᱠᱟᱱᱟᱭ, ᱩᱱᱤ ᱟᱨ ᱤᱧ᱾ ᱛᱚ ᱚᱱᱟᱛᱮ ᱟᱭᱟᱜ ᱜᱟᱢ ᱜᱟᱦᱞᱮ ᱯᱩᱛᱷᱤ ᱨᱮ ᱡᱟᱦᱟᱸ ᱛᱤᱱᱟᱹᱜ ᱨᱚᱵᱤᱱᱫᱨᱚᱱᱟᱛᱷ ᱴᱷᱟᱹᱠᱩᱨᱟᱜ ᱠᱟᱹᱦᱱᱤ ᱠᱚ ᱛᱚᱨᱡᱚᱢᱟ ᱞᱮᱱᱟ, ᱚᱱᱟ ᱠᱚ ᱢᱮᱥᱟ ᱢᱮᱥᱟ ᱠᱟᱛᱮ ᱡᱚᱛᱚ ᱚᱱᱟ ᱫᱚ ᱥᱟᱯᱲᱟᱣᱟᱜ ᱚᱱᱟ ᱫᱚ ᱠᱟᱱᱟ᱾ ᱟᱪᱪᱷᱟ, ᱮᱥᱠᱟᱨᱟᱜ ᱫᱚ ᱵᱟᱝ ᱠᱟᱱᱟ, ᱚᱱᱟ ᱫᱚ ᱥᱟᱯᱲᱟᱣ᱾ ᱟᱨ ᱡᱮᱦᱮᱛᱩ ᱛᱚᱨᱡᱚᱢᱟ ᱨᱮᱱᱟᱜ ᱱᱤᱛᱚᱜ ᱞᱟᱹᱠᱛᱤ ᱢᱮᱱᱟᱜᱼᱟ, ᱵᱟᱝᱞᱟ ᱥᱟᱦᱤᱛᱛᱚ ᱨᱮᱱᱟᱜ ᱡᱩᱫᱤ ᱵᱚᱱ ᱯᱟᱲᱦᱟᱣᱟ, ᱚᱱᱟ ᱢᱚᱫᱽᱫᱷᱚᱠᱟᱞᱤᱱ ᱵᱟᱝᱞᱟ ᱥᱟᱦᱤᱛᱛᱚ ᱫᱚ ᱥᱚᱢᱯᱩᱨᱱᱚ, ᱢᱟᱱᱮ ᱯᱩᱨᱟᱹᱯᱩᱨᱤ ᱜᱮ ᱩᱱᱠᱩᱣᱟᱜ ᱫᱚ ᱛᱚᱨᱡᱚᱢᱟ ᱥᱟᱢᱮ ᱛᱟᱦᱮᱸ ᱠᱟᱱᱟ᱾ ᱱᱩᱠᱩ ᱨᱟᱫᱷᱟᱨᱟᱢ ᱢᱳᱦᱚᱱ ᱨᱟᱭ ᱵᱟ ᱱᱩᱠᱩ ᱤᱥᱥᱚᱨ ᱪᱚᱱᱫᱨᱚ ᱵᱤᱫᱽᱫᱟᱥᱟᱜᱚᱨ ᱛᱮᱠᱚ ᱟᱢᱚᱞ ᱨᱮ ᱩᱱ ᱫᱚ ᱛᱚᱨᱡᱚᱢᱟ ᱜᱮ ᱛᱟᱦᱮᱸ ᱠᱟᱱᱟ᱾ ᱛᱚᱨᱡᱚᱢᱟ ᱞᱮᱠᱷᱟᱱ ᱟᱵᱚᱣᱟᱜ ᱥᱟᱶᱦᱮᱫ ᱦᱚᱸ ᱩᱥᱟᱹᱨᱟ ᱦᱟᱨᱟ ᱵᱩᱨᱩᱜᱼᱟ, ᱟᱨ ᱢᱤᱫᱴᱟᱝ ᱮᱴᱟᱜ ᱥᱟᱦᱤᱛᱛᱚ ᱨᱮᱱᱟᱜ, ᱮᱴᱟᱜ ᱥᱚᱢᱟᱡᱽ ᱨᱮᱱᱟᱜ ᱠᱟᱛᱷᱟ ᱦᱚᱸᱵᱚᱱ ᱵᱟᱲᱟᱭ ᱫᱟᱲᱮᱭᱟᱜᱼᱟ, ᱩᱱᱠᱩ ᱠᱚᱵᱤ ᱞᱮᱠᱷᱚᱠ ᱠᱚᱣᱟᱜ ᱢᱟᱱᱚᱥᱤᱠᱛᱟ ᱦᱚᱸᱵᱚᱱ ᱵᱟᱲᱟᱭ ᱫᱟᱲᱮᱭᱟᱜᱼᱟ, ᱟᱵᱚᱣᱟᱜ ᱪᱮᱫ ᱞᱮᱠᱟ ᱦᱩᱭᱩᱜ ᱠᱟᱱᱟ᱾ ᱚᱱᱟ ᱦᱤᱥᱟᱹᱵ ᱛᱮ ᱱᱤᱛᱚᱜ ᱛᱚᱨᱡᱚᱢᱟ ᱨᱮᱱᱟᱜ ᱱᱤᱛ ᱚᱠᱛᱚ, ᱱᱤᱛᱟᱜ ᱮᱡᱩᱠᱮᱥᱚᱱ ᱨᱮ ᱫᱚ ᱠᱷᱩᱵ ᱞᱟᱹᱠᱛᱤᱭᱟ᱾ ᱱᱚᱜᱼᱚ ᱱᱤᱭᱟᱹ ᱦᱩᱫᱤᱥ ᱫᱚᱦᱚ ᱠᱟᱛᱮ ᱜᱮ ᱱᱤᱭᱟᱹ ᱡᱩᱰᱟᱹᱥᱤ ᱛᱚᱨᱡᱚᱢᱟ ᱠᱟᱹᱦᱱᱤ ᱠᱚ ᱱᱤᱭᱟᱹ ᱥᱟᱞᱟᱜ ᱫᱚᱢ ᱡᱚᱯᱲᱟᱣ ᱞᱮᱱᱟ᱾ 2000 ᱥᱟᱞ ᱠᱚᱛᱮ ᱯᱟᱹᱴᱷᱩᱣᱟᱹ ᱠᱚᱠᱚ ᱧᱟᱢ ᱞᱮᱫᱼᱟ᱾ ᱟᱨ 2024 ᱢᱮᱱᱢᱟ 2024 ᱥᱟᱞ ᱠᱚᱛᱮ ᱚᱱᱚᱞ ᱜᱟᱱᱛᱷᱟᱨ ᱱᱤᱭᱟᱹ ᱧᱩᱛᱩᱢᱟᱱ ᱢᱤᱫᱴᱮᱱ ᱚᱱᱚᱞ ᱯᱩᱛᱷᱤ ᱱᱤᱭᱟᱹ ᱩᱪᱷᱟᱹᱱᱚᱜ ᱠᱟᱱᱟ᱾ ᱩᱪᱷᱟᱹᱱ ᱠᱟᱱᱟ, ᱦᱮᱸ, ᱩᱪᱷᱟᱹᱱ ᱟᱠᱟᱱᱟ ᱱᱚᱣᱟ ᱫᱚ᱾ ᱱᱤᱭᱟᱹ ᱵᱟᱵᱚᱫ ᱛᱮ ᱱᱟᱥᱮᱱᱟᱜ ᱞᱟᱹᱭ ᱢᱮ᱾ ᱱᱚᱣᱟ ᱨᱮᱫᱚ ᱚᱱᱟ ᱠᱚᱜᱮ ᱢᱮᱱᱟᱜᱼᱟ, ᱡᱟᱦᱟᱸ ᱡᱟᱦᱟᱸ ᱡᱟᱭᱜᱟ ᱠᱚᱨᱮ ᱤᱧ ᱦᱚᱭᱛᱳ ᱥᱮᱢᱤᱱᱟᱨ ᱨᱮ ᱯᱮᱯᱟᱨ ᱤᱧ ᱯᱨᱮᱡᱮᱱᱴ ᱟᱠᱟᱫᱟ, ᱵᱟ ᱠᱤᱪᱷᱩ ᱜᱟᱱ ᱫᱚ ᱯᱚᱛᱨᱤᱠᱟ ᱠᱚᱨᱮ ᱤᱧ ᱚᱞ ᱟᱠᱟᱫᱟ, ᱢᱟᱱᱮ ᱜᱚᱵᱮᱥᱚᱱᱟᱢᱩᱞᱚᱠ, ᱢᱟᱱᱮ ᱠᱷᱚᱸᱫᱽᱨᱚᱸᱫᱽ ᱟᱱᱟᱜ ᱚᱱᱚᱞ ᱠᱚ ᱠᱟᱱᱟ ᱟᱨᱠᱤ᱾ ᱨᱮᱯᱷᱟᱨᱮᱱᱥ ᱟᱛᱮ ᱱᱚᱣᱟ ᱠᱚᱫᱚ ᱢᱮᱱᱟᱜᱼᱟ᱾ ᱚᱱᱠᱟᱱ ᱚᱞ ᱠᱚᱜᱮ ᱱᱚᱣᱟ ᱨᱮᱫᱚ ᱥᱮᱞᱮᱫ ᱟᱠᱟᱫᱟᱹᱧ᱾ ᱱᱚᱣᱟ ᱚᱱᱚᱞ ᱜᱟᱱᱛᱷᱟᱨ ᱧᱩᱛᱩᱢ ᱛᱤᱧ ᱧᱩᱛᱩᱢ ᱠᱟᱣᱫᱟ᱾ ᱱᱚᱣᱟ ᱨᱮᱦᱚᱸ ᱚᱱᱠᱟ ᱟᱵᱚᱣᱟᱜ ᱥᱤᱫᱩ ᱠᱟᱹᱱᱦᱩ ᱦᱩᱞ ᱤᱫᱤ ᱠᱟᱛᱮ ᱢᱮᱱᱟᱜᱼᱟ, ᱵᱤᱨᱥᱟ ᱢᱩᱱᱰᱟ ᱟᱱᱫᱳᱞᱚᱱ ᱤᱫᱤ ᱠᱟᱛᱮ ᱢᱮᱱᱟᱜᱼᱟ, ᱟᱵᱚᱣᱟᱜ ᱞᱟᱠᱪᱟᱨ ᱤᱫᱤ ᱠᱟᱛᱮ ᱢᱮᱱᱟᱜᱼᱟ, ᱟᱵᱚᱣᱟᱜ ᱥᱟᱶᱦᱮᱫ ᱤᱫᱤ ᱠᱟᱛᱮ, ᱥᱟᱶᱦᱮᱫ ᱨᱮᱱᱟᱜ ᱮᱴᱟᱜ ᱦᱚᱲᱢᱚ ᱦᱟᱹᱴᱤᱧ ᱠᱚ, ᱠᱟᱹᱦᱱᱤ ᱪᱮᱫ ᱵᱚᱱ ᱞᱟᱹᱭᱫᱟ, ᱱᱚᱜᱼᱚ ᱱᱚᱝᱠᱟᱱᱟᱜ ᱠᱤᱪᱷᱩ ᱵᱤᱥᱚᱭ ᱤᱫᱤ ᱠᱟᱛᱮ ᱥᱟᱢᱴᱟᱣ ᱥᱟᱺᱦᱤᱡ ᱤᱭᱟᱹ ᱠᱤᱫᱟᱹᱧ᱾ ᱟᱫᱚ ᱱᱚᱣᱟ ᱜᱮ ᱚᱱᱟ ᱚᱱᱚᱞ ᱜᱟᱱᱛᱷᱟᱨ ᱧᱩᱛᱩᱢ ᱛᱮᱫᱚᱧ ᱯᱟᱨᱥᱟᱞ ᱟᱠᱟᱫᱟ᱾ ᱟᱨ ᱯᱟᱛᱷᱟᱢ ᱠᱚᱨᱮ ᱡᱟᱦᱟᱸ ᱚᱱᱚᱞ ᱠᱟᱢᱟ ᱩᱪᱷᱟᱹᱱ ᱟᱠᱟᱱ ᱛᱟᱢᱟ, ᱤᱱᱟᱹ ᱠᱚᱨᱮ ᱟᱹᱰᱤ ᱟᱭᱢᱟ ᱚᱱᱚᱞ ᱠᱚᱨᱮ ᱜᱮ ᱵᱮᱭᱟᱠᱚᱨᱚᱱ ᱵᱟᱵᱚᱫ ᱛᱮ ᱥᱮ ᱪᱷᱟᱸᱫᱟ ᱵᱟᱵᱚᱫ ᱛᱮ, ᱟᱵᱷᱨᱚᱱ ᱵᱟᱵᱚᱫ ᱛᱮ ᱟᱢᱟᱜ ᱚᱞ ᱠᱚ ᱩᱪᱷᱟᱹᱱ ᱠᱟᱱ ᱛᱟᱢᱟ᱾ ᱜᱟᱹᱦᱤᱨ ᱥᱟᱞᱟᱜ ᱠᱚᱢ ᱛᱚᱡᱽᱵᱤᱡ ᱟᱠᱟᱫ, ᱚᱱᱟ ᱠᱚ ᱚᱱᱚᱞ ᱠᱚᱨᱮ ᱚᱱᱠᱟ ᱧᱮᱞ ᱧᱟᱢ ᱟᱠᱟᱱᱟ᱾ ᱱᱤᱭᱟᱹ ᱢᱚᱱᱥᱩᱵᱟᱹ ᱫᱚ ᱪᱮᱫ ᱞᱮᱠᱟ ᱨᱮ ᱦᱮᱡ ᱞᱮᱱᱟ? ᱟᱥᱚᱞ ᱨᱮ ᱜᱤᱫᱽᱨᱟᱹ ᱠᱚ ᱯᱟᱲᱦᱟᱣ ᱦᱩᱭᱩᱜᱼᱟ ᱛᱚ᱾ ᱥᱟᱱᱛᱟᱲ ᱛᱮ ᱡᱮᱢᱚᱱ ᱨᱟᱥᱟ, ᱪᱷᱟᱸᱫᱟ, ᱟᱵᱷᱨᱟᱱ, ᱢᱟᱱᱮ ᱨᱚᱥ, ᱪᱷᱚᱱᱫᱚ, ᱚᱞᱚᱝᱠᱟᱨ ᱠᱚ᱾ ᱛᱚ ᱚᱱᱠᱟᱜᱮ ᱢᱤᱫ ᱫᱷᱟᱣ ᱫᱚ ᱚᱞᱚᱝᱠᱟᱨ ᱤᱫᱤ ᱠᱟᱛᱮ ᱮᱴᱟᱜ ᱯᱩᱛᱷᱤ ᱠᱚ ᱯᱟᱲᱦᱟᱣ ᱦᱩᱭᱩᱜ ᱠᱟᱱᱟ, ᱟᱵᱚᱣᱟᱜ ᱛᱮᱦᱚᱸ ᱦᱩᱭ ᱫᱟᱲᱮᱭᱟᱜᱼᱟ ᱱᱚᱝᱠᱟ ᱚᱞᱚᱝᱠᱟᱨ ᱠᱚ ᱥᱮ ᱟᱵᱷᱨᱟᱱ ᱠᱚ᱾ ᱛᱚ ᱡᱷᱟᱲᱜᱨᱟᱢ ᱠᱷᱚᱱ ᱢᱤᱫᱴᱟᱝ ᱤᱯᱤᱞ ᱢᱮᱱᱛᱮ ᱢᱤᱫᱴᱟᱝ ᱯᱚᱛᱨᱤᱠᱟ ᱩᱰᱩᱠᱚᱜ ᱠᱟᱱ ᱛᱟᱦᱮᱸᱫ, ᱡᱟᱦᱟᱸ ᱫᱚ ᱚᱢᱨᱤᱛ ᱦᱟᱸᱥᱫᱟ ᱛᱟᱦᱮᱸ ᱠᱟᱱᱟᱭ ᱥᱚᱢᱯᱟᱫᱚᱠ᱾ ᱱᱤᱛᱚᱜ ᱫᱚ ᱵᱚᱱᱫᱚᱭᱮᱱᱟ᱾ ᱛᱚ ᱚᱱᱟ ᱨᱮᱱᱟᱜ ᱵᱟᱨᱭᱟ ᱤᱥᱩ ᱩᱰᱩᱠ ᱞᱮᱱ ᱛᱤᱧ ᱛᱟᱦᱮᱸ ᱠᱟᱱᱟ᱾ ᱚᱱᱟᱨᱮ ᱟᱵᱷᱨᱟᱱ ᱥᱮ ᱚᱞᱚᱝᱠᱟᱨ ᱨᱮᱱᱟᱜ ᱡᱚᱛᱚᱣᱟᱜ ᱤᱧ ᱥᱟᱱᱛᱟᱲ ᱛᱮ ᱩᱫᱟᱦᱚᱨᱚᱱ ᱟᱛᱮᱧ ᱤᱭᱟᱹ ᱞᱮᱫ ᱛᱟᱦᱮᱸ ᱠᱟᱱᱟ᱾ ᱚᱞ ᱥᱚᱫᱚᱨ ᱞᱮᱫ ᱛᱟᱦᱮᱸ ᱠᱟᱱᱟᱭ᱾ ᱟᱨ ᱰᱚᱢᱚᱱ ᱥᱟᱵᱩ ᱥᱚᱢᱩᱨᱤ ᱩᱱ ᱫᱚ ᱡᱮᱣᱮᱫ ᱜᱮ ᱛᱟᱦᱮᱸ ᱠᱟᱱᱟᱭ, ᱩᱱᱤ ᱥᱟᱨᱦᱟᱣ ᱦᱚᱸᱭ ᱵᱷᱮᱡᱟ ᱞᱮᱫᱟ᱾ ᱛᱚ ᱚᱱᱟ ᱞᱮᱠᱟᱛᱮ ᱨᱚᱥ ᱧᱟᱢ ᱫᱚ ᱚᱱᱟ ᱚᱞᱚᱝᱠᱟᱨ, ᱵᱤᱥᱮᱥ ᱵᱷᱟᱵᱛᱮ ᱚᱞᱚᱝᱠᱟᱨ ᱨᱮᱱᱟᱜ ᱫᱚ ᱚᱱᱟ ᱤᱯᱤᱞ ᱯᱚᱛᱨᱤᱠᱟ ᱨᱮ ᱩᱰᱩᱠ ᱞᱮᱱᱟ᱾ ᱟᱨ ᱡᱚᱛᱚ ᱚᱱᱟᱨᱮ ᱡᱮᱢᱚᱱ ᱚᱱᱩᱯᱨᱟᱥ, ᱥᱞᱮᱥ, ᱵᱚᱠᱨᱳᱠᱛᱤ, ᱡᱚᱢᱚᱠ, ᱥᱚᱱᱫᱮᱦᱚ, ᱦᱮᱸ, ᱥᱟᱱᱛᱟᱲ ᱛᱮ ᱱᱚᱣᱟ ᱨᱩᱯᱚᱠ, ᱱᱚᱣᱟ ᱠᱚ ᱥᱟᱱᱛᱟᱲ ᱛᱮ ᱡᱚᱛᱚᱧ ᱵᱮᱱᱟᱣ ᱞᱮᱫ ᱛᱟᱦᱮᱸ ᱟᱫᱚ ᱠᱟᱱᱟ᱾ ᱚᱱᱮ ᱩᱱᱠᱩᱣᱟᱜ ᱥᱟᱨᱦᱟᱣ ᱜᱮ, ᱩᱱᱠᱩᱣᱟᱜ ᱥᱟᱨᱦᱟᱣᱱᱟ ᱜᱮ ᱟᱢ ᱟᱨᱚ ᱵᱟᱹᱲᱛᱤ ᱱᱚᱝᱠᱟᱱᱟᱜ ᱠᱟᱹᱢᱤ ᱤᱫᱤ ᱞᱟᱹᱜᱤᱫ ᱛᱮ ᱩᱫᱽᱜᱟᱹᱣ ᱠᱮᱫ ᱢᱮᱭᱟ᱾ ᱦᱮᱸ᱾ ᱟᱹᱰᱤ ᱱᱟᱯᱟᱭ ᱠᱟᱛᱷᱟ᱾ ᱟᱪᱪᱷᱟ, ᱱᱚᱝᱠᱟ ᱵᱟᱢ ᱪᱷᱟᱯᱟᱣ ᱟᱠᱟᱫ, ᱚᱞ ᱫᱚᱦᱚ ᱢᱮᱱᱟᱜ ᱟᱠᱟᱫᱼᱟ, ᱱᱚᱝᱠᱟᱱᱟᱜ ᱯᱩᱛᱷᱤ ᱠᱚ ᱢᱮᱱᱟᱜ ᱟᱠᱟᱫ ᱜᱮᱭᱟ ᱱᱤᱛ ᱦᱚᱸ? ᱦᱮᱸ, ᱚᱱᱠᱟᱱ ᱯᱩᱛᱷᱤ ᱫᱚ ᱟᱭᱢᱟ ᱯᱩᱛᱷᱤ ᱜᱮ ᱢᱮᱱᱟᱜᱼᱟ᱾ ᱢᱮᱱᱟᱜᱼᱟ ᱡᱮᱢᱚᱱ ᱥᱮᱨᱢᱟ ᱤᱯᱤᱞ ᱟᱨ ᱚᱨᱚᱱᱱᱮᱨ ᱚᱫᱷᱤᱠᱟᱨ, ᱡᱟᱦᱟᱸ ᱢᱚᱦᱟᱥᱤ ᱫᱮᱵᱤᱭᱟᱜ ᱩᱞᱜᱩᱞᱟᱱ ᱪᱮᱛᱟᱱ ᱩᱞᱜᱩᱞᱟᱱ ᱧᱩᱛᱩᱢ ᱛᱮ ᱚᱱᱟ ᱦᱚᱸ ᱛᱚᱨᱡᱚᱢᱟ ᱦᱩᱭ ᱟᱠᱟᱱᱟ᱾ ᱵᱩᱨᱩ ᱞᱩᱠᱩᱭ ᱡᱷᱩᱱᱠᱟᱹ ᱵᱟᱦᱟ, ᱱᱚᱣᱟ ᱫᱚ ᱢᱤᱫᱴᱟᱝ ᱥᱟᱭᱨᱤ ᱯᱚᱛᱚᱵ ᱠᱟᱱᱟ, ᱢᱟᱱᱮ ᱦᱤᱱᱫᱤ ᱨᱮᱱᱟᱜ ᱥᱟᱭᱨᱤ ᱞᱮᱠᱟ᱾ ᱵᱟ ᱨᱚᱵᱤᱱᱫᱨᱚᱱᱟᱛᱷ ᱴᱷᱟᱹᱠᱩᱨᱟᱜ ᱡᱮᱢᱚᱱ ᱢᱮᱱᱟᱜᱼᱟ ᱠᱟᱹᱴᱤᱡ ᱚᱱᱚᱬᱦᱮ, ᱠᱷᱩᱫᱨᱤ ᱚᱱᱚᱬᱦᱮ, ᱚᱱᱟ ᱫᱚ ᱵᱩᱨᱩ ᱞᱩᱠᱩᱭ ᱡᱷᱩᱱᱠᱟᱹ ᱵᱟᱦᱟ ᱧᱩᱛᱩᱢ ᱟᱠᱟᱣᱫᱟᱹᱧ᱾ ᱟᱨ ᱢᱤᱫᱴᱟᱝ ᱢᱮᱱᱟᱜᱼᱟ ᱵᱤᱨ ᱵᱩᱱᱩᱢ ᱚᱱᱚᱬᱦᱮ ᱯᱚᱛᱚᱵ᱾ ᱱᱚᱝᱠᱟ ᱞᱮᱠᱟᱛᱮ ᱯᱚᱛᱚᱵ ᱠᱚᱫᱚ ᱢᱮᱱᱟᱜᱼᱟ, ᱟᱫᱚ ᱢᱤᱫᱴᱟᱝ ᱢᱤᱫᱴᱟᱝ ᱤᱧ ᱩᱪᱷᱟᱹᱱ ᱨᱮᱱᱟᱜ ᱤᱧ ᱪᱮᱥᱴᱟᱭᱮᱫᱟ᱾ ᱟᱪᱪᱷᱟ, ᱱᱤᱭᱟᱹ ᱠᱚᱦᱚᱸ ᱯᱟᱹᱴᱷᱩᱣᱟᱹ ᱠᱚ, ᱟᱞᱮ ᱠᱚ, ᱥᱟᱱᱟᱢ ᱠᱚ ᱯᱟᱲᱦᱟᱣ ᱨᱮᱱᱟᱜ ᱫᱟᱣ ᱞᱮ ᱧᱟᱢ ᱢᱟ, ᱱᱤᱭᱟᱹ ᱠᱚ ᱪᱷᱟᱯᱟ ᱥᱚᱫᱚᱨᱚᱜ ᱢᱟ, ᱱᱤᱭᱟᱹ ᱟᱸᱥ ᱛᱟᱦᱮᱱ ᱠᱟᱱᱟ᱾ ᱦᱮᱢᱵᱨᱚᱢ ᱜᱚᱢᱠᱮ, ᱜᱟᱞᱢᱟᱨᱟᱣ ᱨᱮᱱᱟᱜ ᱢᱩᱪᱟᱹᱫ ᱨᱮ ᱵᱟᱰᱟᱭ ᱥᱟᱱᱟᱧ ᱠᱟᱱᱟ ᱡᱮ ᱠᱟᱹᱢᱤ ᱠᱷᱚᱱ ᱡᱤᱨᱟᱹᱣ ᱠᱟᱛᱮ, ᱢᱮᱱᱢᱟ ᱤᱭᱩᱱᱤᱵᱷᱟᱨᱥᱤᱴᱤ ᱨᱮᱱᱟᱜ ᱡᱟᱦᱟᱸ ᱢᱟᱪᱮᱫ ᱞᱮᱠᱟᱛᱮᱢ ᱠᱟᱹᱢᱤᱭᱮᱫ ᱫᱚ, ᱤᱱᱟᱹ ᱠᱷᱚᱱ ᱡᱤᱨᱟᱹᱣ ᱠᱟᱛᱮ ᱛᱟᱭᱚᱢ ᱫᱟᱨᱟᱢ ᱟᱨᱦᱚᱸ ᱪᱮᱫ ᱠᱚ ᱠᱟᱹᱢᱤ ᱨᱮᱱᱟᱜ ᱢᱚᱱᱮ ᱢᱮᱱᱟᱜ ᱟᱠᱟᱫ ᱛᱟᱢᱟ? ᱟᱢᱟᱜ ᱟᱜᱟᱢ ᱠᱩᱠᱢᱩ ᱠᱚ ᱪᱮᱫ? ᱤᱧᱟᱹᱜ ᱟᱜᱟᱢ ᱠᱩᱠᱢᱩ ᱠᱚᱫᱚ ᱢᱮᱱᱟᱜ ᱜᱮᱭᱟ᱾ ᱚᱞ ᱛᱚᱞ ᱥᱮ ᱯᱟᱲᱦᱟᱣ ᱠᱟᱹᱢᱤ ᱫᱚ ᱡᱟᱹᱨᱤ ᱜᱤᱧ ᱫᱚᱦᱚᱭᱟ᱾ ᱠᱷᱟᱥ ᱠᱟᱛᱮ ᱡᱟᱦᱟᱸ ᱯᱩᱛᱷᱤ ᱠᱚ ᱵᱟᱹᱧ ᱩᱪᱷᱟᱹᱱ ᱟᱠᱟᱫᱟ, ᱚᱱᱟ ᱠᱚᱧ ᱩᱪᱷᱟᱹᱱᱟ᱾ ᱟᱨ ᱥᱤᱞᱮᱵᱟᱥ ᱠᱚᱨᱮ ᱡᱟᱦᱟᱸ ᱢᱮᱱᱟᱜᱼᱟ, ᱚᱱᱠᱟᱱ ᱯᱩᱛᱷᱤ ᱠᱚ, ᱟᱨ ᱜᱤᱫᱽᱨᱟᱹ ᱠᱚ ᱱᱟᱯᱟᱭ ᱠᱚ ᱛᱮᱭᱟᱨᱚᱜ ᱢᱟ, ᱟᱵᱚᱨᱮᱱ ᱜᱤᱫᱽᱨᱟᱹ ᱠᱚᱦᱚᱸ ᱚᱞ ᱯᱟᱲᱦᱟᱣ ᱨᱮ, ᱱᱚᱜᱼᱚ ᱱᱚᱣᱟ ᱠᱚ ᱤᱫᱤ ᱠᱟᱛᱮ ᱜᱮ ᱤᱧᱟᱹᱜ ᱠᱩᱠᱢᱩ ᱠᱚᱫᱚ᱾ ᱡᱟᱹᱥᱛᱤ ᱡᱟᱦᱟᱸ ᱯᱩᱛᱷᱤ ᱠᱚ ᱟᱹᱣᱨᱤ ᱱᱤᱛᱚᱜ ᱦᱩᱭᱩᱜᱼᱟ, ᱚᱱᱠᱟᱱ ᱯᱩᱛᱷᱤ ᱠᱚ᱾ ᱥᱟᱶᱦᱮᱫ ᱨᱮᱱᱟᱜ ᱦᱚᱲᱢᱚ ᱦᱟᱹᱴᱤᱧ ᱠᱚ ᱦᱟᱨᱟ ᱤᱫᱤᱜ ᱠᱟᱱᱟ᱾ ᱡᱮᱢᱚᱱ ᱟᱵᱚᱣᱟᱜ ᱱᱚᱜᱼᱚᱭ ᱥᱟᱸᱜᱷᱟᱨ ᱥᱟᱶᱦᱮᱫ ᱠᱚ ᱠᱚᱢ ᱜᱮᱭᱟ, ᱱᱚᱜᱼᱚ ᱱᱚᱝᱠᱟᱱ ᱥᱟᱶᱦᱮᱫ ᱠᱚ ᱟᱵᱚᱣᱟᱜ ᱦᱩᱭ ᱞᱟᱹᱠᱛᱤ ᱠᱟᱱᱟ᱾ ᱱᱚᱣᱟ ᱠᱚ ᱥᱴᱮᱱᱰᱟᱨᱰ ᱢᱤᱫᱴᱟᱝ ᱵᱮᱠᱚᱨᱚᱱ ᱥᱮ ᱱᱚᱣᱟ ᱨᱚᱱᱚᱲ ᱪᱮᱛᱟᱱ ᱵᱟ ᱯᱟᱹᱨᱥᱤ ᱥᱟᱬᱮᱥ ᱵᱟ ᱵᱷᱟᱥᱟ ᱵᱤᱜᱽᱜᱟᱱ ᱪᱮᱛᱟᱱ, ᱱᱚᱜᱼᱚ ᱱᱚᱝᱠᱟᱱᱟᱜ ᱠᱚ ᱪᱮᱛᱟᱱ ᱠᱤᱪᱷᱩ ᱠᱟᱹᱢᱤ ᱨᱮᱱᱟᱜ ᱤᱪᱪᱷᱟᱹ ᱢᱮᱱᱟᱜᱼᱟ᱾ ᱵᱟᱹᱭ ᱵᱟᱹᱭᱛᱮ ᱤᱭᱟᱹ ᱦᱩᱭᱩᱜᱼᱟ ᱱᱚᱣᱟ ᱠᱚ᱾ ᱮᱱᱠᱷᱟᱱ ᱯᱟᱹᱴᱷᱩᱣᱟᱹ ᱠᱚ ᱞᱟᱹᱜᱤᱫ ᱛᱮ, ᱥᱟᱶᱦᱮᱫ ᱞᱟᱹᱜᱤᱫ ᱛᱮ ᱟᱨ ᱵᱷᱟᱥᱟ ᱞᱟᱹᱜᱤᱫ ᱛᱮᱫᱚ ᱟᱢᱟᱜ ᱱᱚᱝᱠᱟᱱᱟᱜ ᱡᱟᱦᱟᱸ ᱠᱟᱹᱢᱤ ᱠᱚ, ᱤᱱᱟᱹ ᱠᱚᱫᱚ ᱞᱮᱛᱟᱲ ᱜᱮ ᱛᱟᱦᱮᱱᱟ᱾ ᱟᱨ ᱱᱤᱭᱟᱹ ᱵᱟᱰᱟᱭ ᱠᱟᱛᱮ ᱟᱹᱰᱤ ᱨᱟᱹᱥᱠᱟᱹ ᱟᱹᱭᱠᱟᱹᱜ ᱠᱟᱱᱟ᱾ ᱢᱟᱱᱚᱛᱟᱱ ᱥᱭᱟᱢᱪᱚᱨᱚᱱ ᱦᱮᱢᱵᱨᱚᱢ ᱜᱚᱢᱠᱮ, ᱢᱟ ᱟᱢ ᱥᱟᱞᱟᱜ ᱧᱟᱯᱟᱢ ᱨᱚᱯᱚᱲ ᱨᱮᱱᱟᱜ ᱱᱤᱭᱟᱹ ᱫᱚᱥᱟᱨ ᱢᱮᱱᱮᱠ ᱢᱩᱪᱟᱹᱫ ᱦᱟᱹᱴᱤᱧ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱱᱚᱣᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱦᱮᱸ, ᱡᱚᱦᱟᱨ ᱜᱮ᱾ ᱧᱟᱯᱟᱢ ᱨᱚᱯᱚᱲ ᱦᱤᱸᱥ ᱨᱮ ᱮᱥᱤᱥᱴᱮᱱᱴ ᱯᱨᱚᱯᱷᱮᱥᱚᱨ ᱥᱮᱢᱪᱚᱨᱚᱱ ᱦᱮᱢᱵᱽᱨᱚᱢ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱩᱛᱞᱟᱞ ᱥᱚᱨᱮᱱ᱾ ᱟᱠᱷᱲᱟ ᱠᱟᱹᱢᱤ ᱦᱚᱨᱟ᱾ ᱜᱟᱯᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱥᱟᱱᱛᱟᱲᱤ ᱟᱠᱷᱲᱟ ᱨᱮ ᱟᱸᱡᱚᱢᱚᱜᱼᱟ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱱᱛᱟᱲᱤ ᱯᱟᱹᱨᱥᱤ ᱨᱮᱱᱟᱜ ᱞᱟᱦᱟᱱᱛᱤ ᱟᱨ ᱥᱮᱪᱮᱫ ᱯᱟᱱᱛᱷᱟ ᱵᱟᱵᱚᱛ ᱜᱟᱞᱢᱟᱨᱟᱣ᱾ ᱥᱮᱞᱮᱫᱚᱜᱼᱟ ᱠᱚ ᱮᱥᱤᱥᱴᱮᱱᱴ ᱯᱨᱚᱯᱷᱮᱥᱚᱨ ᱫᱩᱞᱤ ᱦᱮᱢᱵᱽᱨᱚᱢ, ᱜᱩᱨᱩᱯᱚᱫᱚ ᱥᱚᱨᱮᱱ ᱟᱨ ᱥᱩᱛᱞᱟᱞ ᱥᱚᱨᱮᱱ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱠᱟᱨᱛᱤᱠ ᱢᱩᱨᱢᱩ᱾ ᱟᱨ ᱟᱸᱡᱚᱢᱚᱜᱼᱟ ᱟᱵᱚᱱᱟᱜ ᱡᱤᱭᱚᱱ ᱦᱚᱨᱟ ᱨᱮ ᱵᱤᱥᱥᱟᱭᱚᱱ ᱨᱮᱭᱟᱜ ᱚᱨᱥᱚᱝ ᱵᱟᱵᱚᱛ ᱛᱷᱩᱛᱤ, ᱛᱷᱩᱛᱤᱭᱟᱭ ᱪᱤᱛᱛᱚᱨᱚᱧᱡᱚᱱ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾